ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢ ᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱫᱤᱯᱛᱟ᱾ ᱥᱟᱱᱟᱢ ᱠᱚᱜᱮ ᱵᱚᱱ ᱱᱟᱯᱟᱭ ᱵᱟᱰᱟᱭ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ, ᱵᱤᱱᱛᱤ ᱵᱟᱠᱷᱮᱬ ᱛᱟᱞᱟᱛᱮ ᱥᱤᱨᱡᱚᱱ ᱟᱨ ᱫᱷᱚᱨᱚᱢ ᱠᱚᱨᱚᱢ ᱠᱚᱨᱮᱱᱟᱜ ᱥᱚᱫᱚᱨᱚᱜ ᱠᱟᱱᱟ᱾ ᱚᱡᱚᱫᱤᱭᱟᱹ ᱵᱩᱨᱩ ᱵᱟᱧᱪᱟᱣ ᱵᱟᱠᱷᱨᱟ ᱟᱛᱳ ᱥᱟᱸᱜᱷᱟᱨ ᱠᱟᱹᱢᱤᱦᱚᱨᱟ ᱦᱩᱭ ᱯᱩᱨᱟᱹᱣ ᱮᱱᱟ᱾ ᱟᱹᱫᱤᱢ ᱡᱩᱜᱽ ᱨᱮ ᱡᱚᱠᱷᱚᱱ ᱫᱷᱟᱹᱨᱛᱤ ᱥᱤᱨᱡᱚᱱ ᱞᱮᱱᱟ, ᱩᱱ ᱡᱚᱠᱷᱚᱱ ᱫᱚ ᱵᱟᱹᱭ ᱵᱟᱹᱭ ᱛᱮ ᱫᱟᱨᱮ ᱱᱟᱹᱲᱤ, ᱡᱤᱵᱽ ᱡᱤᱭᱟᱹᱞᱤ, ᱵᱤᱨ ᱵᱩᱨᱩ ᱟᱨᱦᱚᱸ ᱟᱭᱢᱟ ᱠᱤᱪᱷᱩ ᱦᱚᱸ ᱥᱤᱨᱡᱟᱹᱣ ᱞᱮᱱᱟ᱾ ᱢᱟᱱᱣᱟ ᱦᱚᱸᱵᱚᱱ ᱥᱤᱨᱡᱟᱹᱣ ᱛᱚᱨᱟ ᱞᱮᱱᱟ᱾ ᱯᱳᱭᱞᱳ ᱯᱳᱭᱞᱳ ᱫᱚ ᱵᱟᱝᱵᱚᱱ ᱨᱚᱲ ᱫᱟᱲᱮᱭᱟᱜ ᱠᱟᱱ ᱛᱟᱦᱮᱸᱫ᱾ ᱩᱱ ᱫᱚ ᱫᱟᱨᱮ ᱰᱟᱹᱨ, ᱫᱟᱨᱮ ᱰᱚᱸᱰᱷᱚᱨ, ᱫᱷᱤᱨᱤ ᱫᱟᱸᱫᱮᱨ ᱮᱢᱟᱱ ᱠᱚᱨᱮ ᱜᱮ ᱢᱟᱱᱣᱟ ᱠᱚ ᱛᱟᱦᱮᱱ ᱠᱟᱱ ᱛᱟᱦᱮᱸᱫ᱾ ᱢᱤᱫ ᱦᱚᱲ ᱟᱨ ᱢᱤᱫ ᱦᱚᱲ ᱥᱟᱶᱛᱮ ᱤᱥᱟᱹᱨᱟ ᱛᱮᱠᱚ ᱨᱚᱯᱚᱲ ᱠᱟᱱ ᱛᱟᱦᱮᱸᱫ᱾ ᱢᱟᱱᱣᱟ ᱵᱟᱹᱭ ᱵᱟᱹᱭ ᱛᱮ ᱨᱚᱲ ᱠᱚ ᱥᱮᱬᱟ ᱠᱮᱫᱟ᱾ ᱚᱱᱟ ᱜᱮ ᱵᱟᱠᱷᱮᱬ ᱵᱚᱱ ᱢᱮᱛᱟᱜ ᱠᱟᱱᱟ᱾ ᱵᱟᱠᱷᱮᱬ ᱠᱟᱛᱷᱟ ᱠᱚᱜᱮ ᱯᱟᱥᱱᱟᱣ ᱞᱟᱹᱜᱤᱫ ᱵᱤᱱᱛᱤ ᱵᱟᱠᱷᱮᱬ ᱠᱚ ᱪᱷᱩᱴᱟᱹᱣ ᱮᱱᱟ᱾ ᱱᱟᱦᱟᱜ ᱫᱚ ᱚᱞ ᱛᱚᱞ ᱛᱟᱞᱟᱛᱮ ᱠᱟᱛᱷᱟ ᱠᱚ ᱯᱟᱥᱱᱟᱣ ᱮᱫᱟ ᱵᱚᱱ᱾ ᱛᱤ ᱵᱟᱝ ᱵᱮᱵᱚᱦᱟᱨ ᱠᱟᱛᱮ ᱢᱚᱪᱟ ᱠᱟᱛᱷᱟ ᱛᱮ ᱫᱷᱟᱹᱨᱛᱤ ᱥᱤᱨᱡᱚᱱ, ᱢᱟᱱᱣᱟ ᱥᱤᱨᱡᱚᱱ, ᱡᱚᱱᱚᱢ ᱠᱷᱚᱱᱟᱜ ᱵᱚᱸᱜᱟ ᱛᱟᱞᱟ ᱦᱟᱹᱵᱤᱡ ᱞᱟᱭᱞᱟᱠᱪᱟᱨ, ᱱᱮᱢᱟᱪᱟᱨ, ᱵᱚᱸᱜᱟ ᱵᱩᱨᱩ, ᱫᱷᱚᱨᱚᱢ ᱠᱚᱨᱚᱢ ᱮᱢᱟᱱ ᱛᱮᱭᱟᱜ ᱠᱟᱛᱷᱟ ᱜᱟᱞᱟᱝ ᱠᱟᱛᱮ ᱨᱟᱦᱟ ᱟᱛᱮ ᱦᱚᱲ ᱠᱚ ᱥᱟᱢᱟᱝ ᱨᱮ ᱥᱚᱫᱚᱨ ᱨᱮᱱᱟᱜ ᱯᱟᱱᱛᱷᱟ ᱜᱮ ᱵᱤᱱᱛᱤ ᱵᱚᱱ ᱢᱮᱛᱟᱜ ᱠᱟᱱᱟ᱾ ᱱᱚᱣᱟ ᱠᱚᱞᱚᱢ ᱡᱩᱜᱽ ᱨᱮᱦᱚᱸ ᱟᱵᱚᱨᱮᱱ ᱵᱤᱱᱛᱤ ᱜᱩᱨᱩ, ᱠᱟᱨᱟᱢ ᱜᱩᱨᱩ ᱟᱵᱚ ᱠᱚ ᱛᱟᱞᱟᱨᱮ ᱟᱹᱰᱤ ᱱᱟᱯᱟᱭ ᱥᱤᱠᱷᱱᱟᱹᱛ ᱨᱮᱱᱟᱜ ᱠᱟᱛᱷᱟ ᱠᱚᱠᱚ ᱵᱤᱱᱛᱤ ᱵᱟᱠᱷᱮᱬ ᱛᱟᱞᱟ ᱛᱮᱠᱚ ᱥᱚᱫᱚᱨ ᱟᱵᱚᱱ ᱠᱟᱱᱟ᱾ ᱚᱱᱠᱟᱱ ᱠᱤᱱ ᱵᱟᱨ ᱦᱚᱲ ᱜᱩᱨᱩ ᱥᱟᱶ ᱨᱚᱯᱚᱲ ᱮᱱᱟᱭ ᱥᱟᱹᱜᱩᱱ ᱠᱷᱚᱵᱚᱨᱤᱭᱟᱹ ᱫᱮᱵᱫᱟᱥ ᱥᱚᱨᱮᱱ᱾ ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱥᱟᱨ ᱥᱟᱹᱜᱩᱱ ᱴᱤᱵᱷᱤ ᱯᱮ ᱧᱮᱞ ᱧᱟᱢᱮᱫ ᱛᱟᱵᱚᱱᱟ᱾ ᱱᱩᱠᱤᱱ ᱠᱮᱢᱮᱨᱟ ᱥᱟᱢᱟᱝ ᱨᱮ ᱡᱟᱦᱟᱸᱭ ᱜᱚᱢᱠᱮ ᱢᱮᱱᱟᱜ ᱠᱤᱱᱟᱹ, ᱱᱩᱠᱤᱱ ᱫᱚ ᱟᱭᱢᱟ ᱦᱚᱲ ᱜᱮᱵᱚᱱ ᱪᱤᱱᱦᱟᱹᱣ ᱠᱤᱱᱟᱹ᱾ ᱢᱤᱫ ᱦᱚᱲ ᱫᱚ, ᱱᱩᱭ ᱫᱚ ᱜᱚᱴᱟ ᱜᱚᱢᱠᱮ ᱫᱚᱭ ᱦᱩᱭᱩᱜ ᱠᱟᱱᱟ ᱡᱚᱞᱚᱫᱷᱚᱨ ᱠᱤᱥᱠᱩ ᱜᱚᱢᱠᱮ, ᱡᱟᱦᱟᱸᱭ ᱫᱚ ᱥᱤᱠᱟᱹᱨ ᱵᱤᱡᱽᱞᱤ ᱢᱮᱱᱛᱮ ᱵᱚᱱ ᱪᱤᱱᱦᱟᱹᱣ ᱮᱭᱟ᱾ ᱟᱨ ᱱᱩᱭᱴᱟᱜ ᱜᱚᱢᱠᱮ ᱫᱚᱭ ᱦᱩᱭᱩᱜ ᱠᱟᱱᱟ ᱞᱚᱵᱟ ᱢᱩᱨᱢᱩ ᱜᱚᱢᱠᱮ᱾ ᱱᱩᱠᱤᱱ ᱫᱚ ᱟᱭᱢᱟ ᱦᱚᱲ ᱜᱮᱵᱚᱱ ᱪᱤᱱᱦᱟᱹᱣ ᱠᱤᱱᱟ᱾ ᱟᱫᱚ ᱱᱩᱠᱤᱱ ᱢᱤᱫ ᱥᱚᱸᱜᱮ ᱛᱮ ᱧᱟᱢ ᱦᱩᱭ ᱠᱟᱱᱟ ᱫᱩᱨᱜᱟᱹᱯᱩᱨ ᱨᱮ, ᱡᱟᱦᱟᱸ ᱡᱮᱜᱮᱛ ᱡᱟᱠᱟᱛ ᱥᱟᱹᱨᱤ ᱫᱷᱚᱨᱚᱢ ᱦᱮᱞᱢᱮᱞ ᱦᱩᱭᱩᱜ ᱠᱟᱱᱟ, ᱚᱸᱰᱮ ᱠᱤᱱ ᱥᱮᱴᱮᱨ ᱟᱠᱟᱱᱟ᱾ ᱜᱚᱢᱠᱮ, ᱯᱳᱭᱞᱳ ᱨᱮ ᱥᱟᱹᱜᱩᱱ ᱫᱟᱨᱟᱢ ᱟᱨ ᱡᱚᱦᱟᱨ᱾ ᱦᱮᱸ, ᱡᱚᱦᱟᱨ᱾ ᱦᱟᱸᱜ ᱱᱚᱰᱮ ᱥᱮᱴᱮᱨ ᱦᱩᱭᱮᱱ ᱫᱚ, ᱟᱫᱚ ᱢᱟ ᱦᱟᱸᱜ ᱱᱚᱰᱮ ᱢᱤᱫ ᱵᱟᱨ ᱠᱟᱛᱷᱟ ᱨᱚᱲ ᱛᱟᱵᱚᱱ ᱯᱮ, ᱱᱚᱰᱮ ᱦᱮᱡ ᱠᱟᱛᱮᱫ ᱚᱠᱟ ᱞᱮᱠᱟ ᱟᱴᱠᱟᱨᱚᱜ ᱠᱟᱱᱟ ᱟᱨ ᱪᱮᱫᱟᱜ ᱜᱮ ᱵᱟᱝ ᱱᱚᱰᱮ ᱦᱮᱡ ᱦᱩᱭᱱᱟ? ᱟᱪᱪᱷᱟ, ᱛᱮᱦᱮᱧ ᱱᱚᱣᱟ ᱥᱟᱨ ᱥᱟᱹᱜᱩᱱ ᱴᱤᱵᱷᱤ ᱥᱟᱶᱛᱮ ᱠᱩᱞᱤ ᱨᱚᱯᱚᱲ ᱥᱮᱞᱮᱫ ᱠᱟᱛᱮᱫ ᱟᱹᱰᱤ ᱢᱚᱱᱮᱨᱮ ᱨᱟᱹᱥᱠᱟᱹ ᱟᱹᱭᱠᱟᱹᱜ ᱠᱟᱱᱟ᱾ ᱟᱨ ᱩᱱᱠᱩ ᱡᱟᱦᱟᱸ ᱛᱤᱱᱟᱹᱜ ᱵᱚᱱ ᱥᱮᱴᱮᱨ ᱟᱠᱟᱱ, ᱩᱱᱠᱩ ᱥᱟᱱᱟᱢ ᱠᱚᱜᱮ ᱜᱩᱨᱩ ᱯᱟᱥᱴᱟ ᱠᱷᱚᱱ ᱢᱟᱱᱚᱛ ᱡᱚᱦᱟᱨ᱾ ᱪᱮᱫᱟᱜ ᱥᱮ ᱛᱮᱦᱮᱧ ᱱᱚᱜᱼᱚᱭ ᱡᱮ ᱡᱮᱜᱮᱛ ᱡᱟᱠᱟᱛ ᱢᱤᱫᱴᱟᱝ ᱥᱟᱹᱨᱤ ᱫᱷᱚᱨᱚᱢ ᱦᱮᱞᱢᱮᱞ ᱵᱚᱱ ᱫᱚᱦᱚ ᱫᱟᱲᱮ ᱠᱟᱣᱫᱟ ᱫᱩᱨᱜᱟᱹᱯᱩᱨ ᱱᱚᱣᱟ ᱱᱟᱜᱟᱨ ᱨᱮ, ᱟᱫᱚ ᱚᱱᱟ ᱦᱚᱛᱮᱡ ᱛᱮᱜᱮ ᱱᱚᱰᱮ ᱠᱷᱚᱱ ᱜᱮ ᱜᱚᱴᱟ ᱫᱷᱟᱹᱨᱛᱤ ᱡᱟᱠᱟᱛ ᱨᱮᱱ ᱦᱚᱲ ᱵᱚᱱ ᱵᱟᱲᱟᱭ ᱦᱚᱪᱚᱭᱮᱫ ᱠᱚᱣᱟ ᱡᱮ ᱟᱞᱮᱭᱟᱜ ᱫᱷᱚᱨᱚᱢ ᱥᱟᱹᱨᱤ ᱫᱷᱚᱨᱚᱢ᱾ ᱡᱚᱛᱚ ᱦᱚᱲ ᱱᱚᱣᱟ ᱥᱟᱹᱨᱤ ᱫᱷᱚᱨᱚᱢ ᱡᱮᱢᱚᱱ ᱱᱚᱣᱟ ᱨᱮᱱᱟᱜ ᱤᱛᱟᱹ ᱛᱮᱫ ᱠᱚ ᱧᱟᱢ ᱢᱟ, ᱜᱟᱵᱮ ᱛᱮᱫ ᱠᱚ ᱵᱩᱡᱷᱟᱹᱣ ᱢᱟ᱾ ᱚᱱᱟ ᱦᱚᱛᱮᱡ ᱛᱮ ᱱᱮ ᱦᱚᱲᱟᱜ ᱢᱚᱱᱮ ᱨᱮᱦᱚᱸ ᱟᱹᱰᱤ ᱨᱟᱹᱥᱠᱟᱹ ᱟᱹᱭᱠᱟᱹᱜ ᱠᱟᱱᱟ ᱡᱮ ᱵᱟᱝ, ᱱᱚᱣᱟ ᱫᱚ ᱱᱚᱝᱠᱟᱱᱟᱜ ᱟᱨᱚ ᱫᱩᱯᱲᱩᱵ ᱥᱮ ᱥᱮᱢᱤᱱᱟᱨ ᱠᱚ ᱠᱚᱨᱟᱣ ᱫᱚᱨᱠᱟᱨ ᱠᱟᱱᱟ᱾ ᱟᱪᱪᱷᱟ, ᱟᱢ ᱢᱟ ᱦᱟᱸᱜ ᱮᱢ ᱠᱟᱨᱟᱢ ᱜᱩᱨᱩ ᱠᱟᱱ ᱛᱟᱵᱚᱱᱟ ᱥᱮ ᱚᱠᱟ ᱞᱮᱠᱟ? ᱦᱮᱸ, ᱤᱧ ᱫᱚ ᱠᱟᱨᱟᱢ ᱜᱩᱨᱩ ᱠᱟᱱ ᱛᱟᱵᱚᱱᱟᱹᱧ᱾ ᱟᱫᱚ ᱠᱟᱨᱟᱢ ᱜᱩᱨᱩ ᱦᱚᱸ, ᱠᱟᱨᱟᱢ ᱦᱚᱸᱧ ᱵᱤᱱᱛᱤᱭᱟ, ᱵᱟᱦᱟ ᱵᱤᱱᱛᱤ, ᱪᱷᱟᱹᱴᱭᱟᱹᱨ ᱵᱤᱱᱛᱤ ᱦᱚᱸ, ᱟᱨ ᱱᱚᱛᱮ ᱢᱚᱲᱟ ᱠᱟᱨᱟᱢ, ᱵᱷᱟᱸᱰᱟᱱ ᱵᱤᱱᱛᱤ, ᱟᱫᱚ ᱱᱚᱣᱟ ᱠᱚᱦᱚᱸ ᱠᱚᱨᱟᱣ ᱦᱩᱭᱩᱜᱼᱟ᱾ ᱡᱚᱢᱥᱤᱢ ᱛᱮᱫ ᱜᱮ ᱵᱤᱱᱛᱤ ᱫᱚ ᱵᱟᱝ ᱦᱩᱭᱩᱜᱼᱟ, ᱟᱨ ᱡᱟᱣᱟ ᱠᱟᱨᱟᱢ ᱠᱚᱦᱚᱸ ᱱᱚᱝᱠᱟᱱᱟᱜ ᱜᱮ᱾ ᱟᱪᱪᱷᱟ, ᱢᱟᱥᱮ ᱦᱟᱸᱜ ᱟᱹᱛᱩ ᱴᱷᱤᱠᱟᱹᱱᱟ ᱠᱚ ᱠᱟᱹᱴᱤᱡ ᱞᱟᱹᱭ ᱛᱟᱢ᱾ ᱦᱮᱸ? ᱟᱹᱛᱩ ᱫᱤᱥᱚᱢ ᱠᱚ ᱠᱟᱹᱴᱤᱡ ᱞᱟᱹᱭ ᱛᱟᱢ᱾ ᱟᱪᱪᱷᱟ, ᱟᱹᱛᱩ ᱫᱚ ᱦᱩᱭᱩᱜ ᱠᱟᱱ ᱛᱤᱧᱟᱹ, ᱧᱩᱛᱩᱢ ᱫᱚ ᱚᱸᱰᱮ ᱥᱤᱠᱟᱹᱨ ᱵᱤᱡᱽᱞᱤ ᱠᱟᱨᱟᱢ ᱜᱩᱨᱩ, ᱡᱟᱦᱟᱸ ᱫᱚ ᱡᱚᱞᱚᱫᱷᱚᱨ ᱠᱤᱥᱠᱩ, ᱟᱹᱛᱩ ᱫᱚ ᱨᱚᱜᱷᱩᱱᱟᱛᱷᱯᱩᱨ, ᱰᱟᱠ ᱚᱲᱟᱜ ᱫᱚ ᱰᱷᱮᱸᱜᱟᱠᱮᱱ, ᱟᱨ ᱯᱤᱲ ᱡᱟᱦᱟᱸ ᱵᱚᱱ ᱢᱮᱱᱮᱫ, ᱚᱱᱟ ᱫᱚ ᱪᱷᱤᱨᱩᱰᱤ, ᱟᱨ ᱢᱩᱞᱩᱠ ᱫᱚ ᱯᱩᱧᱪᱟᱹ, ᱟᱨ ᱡᱮᱞᱟ ᱫᱚ ᱦᱩᱭᱩᱜ ᱠᱟᱱᱟ ᱯᱩᱨᱩᱞᱤᱭᱟᱹ᱾ ᱟᱨ ᱟᱵᱚ ᱠᱷᱮᱨᱣᱟᱞ ᱠᱚᱣᱟᱜ ᱡᱟᱦᱟᱸ ᱫᱤᱥᱚᱢ ᱦᱟᱹᱴᱤᱧ ᱯᱟᱹᱦᱤᱞ ᱛᱟᱦᱮᱸ ᱠᱟᱱᱟ, ᱚᱱᱟ ᱞᱮᱠᱟ ᱛᱮᱫᱚ ᱤᱧ ᱫᱚ ᱥᱤᱠᱟᱹᱨ ᱫᱤᱥᱚᱢ ᱨᱮᱱ᱾ ᱟᱪᱪᱷᱟ, ᱱᱚᱜᱼᱚᱭ ᱡᱮ ᱱᱚᱣᱟ ᱞᱟᱭᱤᱱ ᱨᱮᱢ ᱦᱮᱡ ᱮᱱᱟ, ᱚᱠᱟ ᱞᱮᱠᱟ ᱨᱮ ᱟᱢ ᱱᱚᱣᱟ ᱞᱟᱭᱤᱱ ᱨᱮᱢ ᱦᱮᱡ ᱮᱱᱟ, ᱥᱮ ᱟᱢᱨᱮᱱ ᱜᱩᱨᱩ ᱠᱚᱫᱚ ᱟᱫᱚ ᱚᱠᱚᱭ ᱠᱚᱠᱚ ᱛᱟᱦᱮᱸ ᱠᱟᱱᱟ, ᱱᱚᱣᱟ ᱵᱟᱠᱷᱨᱟ ᱛᱮ ᱢᱤᱫ ᱵᱟᱨ ᱠᱟᱛᱷᱟ ᱞᱟᱹᱭ ᱞᱮᱢ᱾ ᱱᱚᱣᱟ ᱞᱟᱭᱤᱱ ᱨᱮ ᱦᱤᱡᱩᱜ ᱨᱮᱱᱟᱜ ᱫᱚ ᱤᱧᱟᱹᱜ ᱫᱚ ᱤᱪᱪᱷᱟᱹ ᱫᱚ ᱢᱚᱴᱮ ᱜᱮ ᱩᱱ ᱥᱚᱢᱚᱭ ᱫᱚ ᱵᱟᱝ ᱛᱟᱦᱮᱸ ᱠᱟᱱᱟ᱾ ᱱᱚᱣᱟ ᱤᱪᱪᱷᱟᱹ ᱛᱟᱦᱮᱸ ᱠᱟᱱᱟ, ᱡᱚᱛᱚ ᱜᱩᱨᱩᱣᱟᱜ ᱠᱟᱛᱷᱟᱧ ᱟᱸᱡᱚᱢ, ᱟᱨ ᱟᱸᱡᱚᱢ ᱠᱟᱛᱮ ᱤᱧ ᱛᱩᱞᱟᱹ ᱡᱚᱠᱷᱟᱭᱟ, ᱧᱮᱞᱟᱹᱧ᱾ ᱟᱫᱚ ᱦᱚᱸᱜᱼᱚᱭ ᱡᱮ ᱯᱨᱚᱛᱷᱚᱢ ᱟᱛᱳ ᱨᱮᱜᱮ ᱢᱤᱫᱴᱟᱝ ᱮ ᱛᱟᱦᱮᱸ ᱠᱟᱱ ᱛᱟᱞᱮᱭᱟ, ᱟᱹᱰᱤ ᱢᱟᱨᱮ ᱜᱩᱨᱩ, ᱡᱟᱦᱟᱸᱭ ᱫᱚ ᱥᱚᱱᱟᱛᱚᱱ ᱢᱩᱨᱢᱩ, ᱮᱢᱱᱤ ᱧᱩᱛᱩᱢ ᱫᱚ, ᱰᱟᱠ ᱧᱩᱛᱩᱢ ᱫᱚ ᱠᱟᱣᱞᱮ ᱦᱟᱲᱟᱢ ᱞᱮ ᱢᱮᱛᱟᱭ ᱠᱟᱱ ᱛᱟᱦᱮᱸ ᱠᱟᱱᱟ᱾ ᱩᱱᱤ ᱴᱷᱮᱱ ᱜᱮ ᱯᱨᱚᱛᱷᱚᱢ ᱤᱧ ᱫᱚ ᱟᱸᱡᱚᱢ, ᱩᱱᱤᱭᱟᱜ ᱵᱤᱱᱛᱤ ᱵᱟᱠᱷᱮᱬ ᱠᱚ ᱟᱹᱰᱤ ᱨᱟᱹᱥᱠᱟᱹᱧ ᱟᱹᱭᱠᱟᱹᱣ ᱠᱮᱫ ᱛᱮ, ᱟᱫᱚ ᱡᱟᱦᱟᱸ ᱨᱮᱜᱮ ᱠᱟᱨᱟᱢᱟ ᱠᱚ, ᱚᱸᱰᱮ ᱜᱤᱧ ᱪᱟᱞᱟᱜᱼᱟ᱾ ᱠᱚᱢ ᱥᱮ ᱠᱚᱢ ᱢᱟᱱᱮ 30-35ᱴᱤ ᱜᱩᱨᱩ ᱴᱷᱮᱱᱤᱧ ᱥᱮᱱ ᱟᱠᱟᱱᱟ᱾ ᱦᱟᱹᱱᱤ ᱱᱟᱹᱭᱟᱜ ᱡᱚᱠᱷᱚᱱ ᱜᱤᱧ ᱪᱚᱨᱪᱟᱭ ᱟᱸᱡᱚᱢ ᱮᱫᱟᱹᱧ, ᱳᱭ ᱱᱩᱭ ᱴᱷᱮᱡ ᱠᱷᱚᱱ ᱟᱨᱚ ᱢᱤᱫᱴᱟᱝ ᱱᱟᱣᱟ ᱠᱟᱛᱷᱟᱧ ᱧᱟᱢ ᱠᱮᱫᱟ, ᱟᱨᱚ ᱱᱩᱭ ᱴᱷᱮᱡ ᱤᱧ ᱪᱟᱞᱟᱜ ᱠᱟᱱ ᱠᱷᱟᱱ ᱚᱸᱰᱮ ᱢᱤᱫᱴᱟᱝ ᱱᱟᱣᱟ ᱠᱟᱛᱷᱟᱧ ᱧᱟᱢ ᱠᱮᱫᱟ᱾ ᱟᱫᱚ ᱱᱚᱝᱠᱟ ᱠᱟᱛᱮ ᱢᱚᱱᱮᱨᱮ ᱱᱚᱝᱠᱟ ᱢᱤᱫᱴᱟᱝ ᱫᱤᱞ ᱦᱮᱡ ᱮᱱᱟ, ᱛᱟᱦᱞᱮ ᱱᱩᱱᱟᱹᱜ ᱜᱟᱱ ᱟᱞᱮᱭᱟᱜ ᱵᱤᱱᱛᱤ ᱵᱟᱠᱷᱮᱬ ᱵᱷᱤᱛᱨᱤ ᱨᱮ ᱛᱚᱯᱟ ᱦᱮᱱᱟᱜᱼᱟ ᱵᱷᱟᱞᱤ ᱵᱷᱟᱞᱤ ᱡᱤᱱᱤᱥ᱾ ᱟᱫᱚ ᱱᱚᱣᱟ ᱠᱚ ᱯᱟᱸᱡᱟᱭ ᱠᱚᱨᱛᱮ ᱜᱮᱞᱮ ᱛᱟᱦᱞᱮ ᱟᱨᱦᱚᱸ ᱟᱭᱢᱟ ᱜᱩᱨᱩ ᱥᱟᱶ ᱫᱩᱲᱩᱵ ᱧᱟᱯᱟᱢ ᱦᱩᱭᱩᱜᱼᱟ, ᱩᱱᱠᱩᱣᱟᱜ ᱵᱤᱱᱛᱤ ᱵᱟᱠᱷᱮᱬ ᱟᱸᱡᱚᱢ ᱦᱩᱭᱩᱜᱼᱟ᱾ ᱱᱚᱝᱠᱟ ᱢᱤᱫ ᱜᱷᱟᱹᱲᱤᱡ ᱟᱸᱡᱚᱢ ᱠᱮᱫᱟ ᱚᱱᱠᱟ ᱫᱚ ᱵᱟᱝ, ᱮᱦᱚᱵ ᱠᱷᱚᱱ ᱢᱩᱪᱟᱹᱫ ᱦᱟᱹᱨᱤᱡ ᱱᱩᱠᱩ ᱠᱚᱣᱟᱜ ᱟᱸᱡᱚᱢ ᱠᱟᱛᱮ ᱢᱚᱱᱮᱨᱮ ᱟᱹᱰᱤ ᱨᱟᱹᱥᱠᱟᱹ ᱦᱩᱭ ᱠᱟᱱᱟ᱾ ᱟᱫᱚ ᱠᱤᱪᱷᱩ ᱦᱚᱲ ᱠᱚ ᱢᱤᱛᱟᱹᱧᱟ, "ᱫᱚᱢᱮᱢ ᱫᱟᱬᱟᱱ ᱠᱟᱱᱟ, ᱛᱟᱦᱞᱮ ᱢᱤᱫ ᱵᱟᱨ ᱟᱞᱮᱭᱟᱜ ᱠᱟᱨᱟᱢ ᱠᱟᱛᱟ ᱞᱮᱢ᱾" ᱟᱫᱚᱧ ᱢᱮᱱᱫᱟ, ᱛᱚᱵᱮ ᱪᱮᱥᱴᱟᱭᱟᱹᱧ, ᱫᱚᱢᱮ ᱵᱷᱟᱹᱜᱤ ᱫᱚ ᱵᱟᱝ ᱡᱩᱛᱩᱜᱼᱟ᱾ ᱟᱫᱚ ᱱᱚᱝᱠᱟ ᱱᱚᱝᱠᱟ ᱛᱮᱜᱮ ᱦᱮᱣᱟ ᱦᱩᱭᱮᱱ ᱠᱷᱟᱱ ᱟᱫᱚ ᱱᱤᱛᱚᱜ ᱫᱚ ᱜᱚᱴᱟ ᱫᱩᱱᱤᱭᱟᱹ ᱨᱮᱱ ᱦᱚᱲ ᱜᱮ ᱟᱫᱚ ᱠᱟᱨᱟᱢ ᱜᱩᱨᱩ ᱞᱮᱠᱟ ᱛᱮᱫᱚ ᱵᱟᱹᱲᱛᱤ ᱠᱚ ᱦᱚᱦᱚᱣᱟᱹᱧ ᱠᱟᱱᱟ᱾ ᱟᱹᱰᱤ ᱟᱹᱰᱤ ᱥᱟᱨᱦᱟᱣ ᱟᱨ ᱢᱟᱱ ᱢᱟᱱᱚᱛ ᱡᱚᱦᱟᱨ ᱜᱚᱢᱠᱮ᱾ ᱞᱚᱵᱟ ᱢᱩᱨᱢᱩ ᱜᱚᱢᱠᱮ ᱵᱚᱱ ᱠᱩᱞᱤᱭᱮᱭᱟ᱾ ᱜᱚᱢᱠᱮ, ᱢᱟ ᱦᱟᱸᱜ ᱟᱢᱟᱜ ᱩᱯᱨᱩᱢ ᱟᱨ ᱚᱠᱟ ᱨᱮ ᱟᱹᱛᱩ ᱫᱤᱥᱚᱢ ᱠᱚ, ᱱᱚᱣᱟ ᱠᱟᱹᱴᱤᱡ ᱞᱟᱹᱭ ᱞᱮᱠᱷᱟᱱ᱾ ᱫᱮᱥ ᱠᱚ ᱫᱤᱥᱚᱢ ᱠᱚ ᱥᱟᱱᱟᱢ ᱠᱚ ᱡᱚᱦᱟᱨ᱾ ᱤᱧ ᱢᱟ ᱧᱩᱛᱩᱢ ᱢᱟᱢ ᱞᱟᱹᱭ ᱠᱮᱫ ᱛᱤᱧ ᱞᱚᱵᱟ ᱢᱩᱨᱢᱩ᱾ ᱟᱫᱚ ᱟᱹᱛᱩ ᱫᱚ ᱱᱟᱦᱟᱜ ᱦᱩᱭᱩᱜ ᱠᱟᱱᱟ ᱯᱟᱹᱲᱩᱨᱤᱭᱟᱹ, ᱡᱮᱞᱟ ᱫᱚ ᱡᱷᱟᱲᱜᱨᱟᱢ, ᱦᱚᱲ ᱫᱚ ᱡᱷᱟᱲᱜᱟ ᱞᱮ ᱞᱟᱹᱭᱟ᱾ ᱟᱨ ᱵᱞᱚᱠ ᱫᱚ ᱦᱩᱭᱩᱜ ᱠᱟᱱᱟ ᱵᱤᱱᱯᱩᱨ 2, ᱢᱟᱱᱮ ᱵᱮᱞᱯᱟᱦᱟᱲᱤ ᱪᱮᱛᱟᱱ ᱨᱮ ᱵᱞᱚᱠ ᱚᱯᱷᱤᱥ᱾ ᱟᱨ ᱛᱷᱟᱱᱟ ᱫᱚ ᱵᱤᱱᱯᱩᱨ᱾ ᱟᱨ ᱢᱩᱞᱩᱠ ᱫᱚ ᱦᱩᱭᱩᱜ ᱠᱟᱱᱟ ᱥᱤᱞᱫᱟᱹ᱾ ᱟᱵᱚᱣᱟᱜ ᱥᱟᱱᱛᱟᱲ ᱞᱮᱠᱟ ᱫᱚ ᱥᱤᱞᱫᱟᱹ ᱫᱤᱥᱚᱢ ᱨᱤᱱᱤᱡ ᱯᱟᱹᱲᱩᱨᱤᱭᱟᱹ ᱟᱹᱛᱩ ᱨᱤᱱᱤᱡ ᱦᱚᱲ᱾ ᱟᱪᱪᱷᱟ ᱜᱚᱢᱠᱮ, ᱟᱢ ᱧᱮᱞ ᱵᱟᱲᱟ ᱦᱩᱭ ᱠᱟᱱᱟ, ᱟᱢᱟᱜ ᱡᱟᱦᱟᱸ ᱵᱤᱱᱛᱤ ᱠᱚ, ᱟᱢ ᱵᱤᱱᱛᱤ ᱜᱩᱨᱩ ᱠᱟᱱᱟᱢ ᱛᱚ? ᱦᱮᱸ, ᱟᱫᱚ ᱫᱤᱥᱚᱢ ᱦᱚᱲ ᱛᱮᱠᱚ ᱦᱟᱸᱜ ᱵᱤᱱᱛᱤ ᱜᱩᱨᱩ ᱢᱮᱱᱛᱮ ᱠᱚ᱾ ᱵᱤᱱᱛᱤ ᱜᱩᱨᱩ ᱠᱟᱱ ᱛᱟᱵᱚᱱᱟᱢ᱾ ᱟᱫᱚ ᱟᱢᱟᱜ ᱵᱤᱱᱛᱤ ᱥᱮ ᱟᱢᱟᱜ ᱮᱱᱮᱡ ᱫᱚᱞ ᱨᱮᱱᱟᱜ ᱡᱟᱦᱟᱸ ᱥᱴᱟᱭᱤᱞ, ᱱᱚᱣᱟ ᱫᱚ ᱮᱴᱟᱜ ᱮᱴᱟᱜ ᱜᱩᱨᱩ ᱠᱷᱚᱱ ᱫᱚ ᱡᱩᱫᱟᱹ ᱜᱮᱭᱟ᱾ ᱟᱫᱚ ᱱᱚᱣᱟ ᱫᱚ ᱪᱮᱫ ᱞᱟᱹᱜᱤᱫ ᱱᱚᱝᱠᱟ ᱛᱮ? ᱟᱫᱚ ᱱᱚᱣᱟ ᱫᱚ ᱪᱮᱫ ᱞᱮᱠᱟᱧ ᱞᱟᱹᱭᱟ, ᱢᱟᱱᱮ ᱡᱩᱫᱤ ᱞᱟᱹᱭ ᱜᱮ ᱦᱩᱭᱩᱜ ᱠᱷᱟᱱ, ᱛᱟᱦᱚᱞᱮ ᱱᱚᱣᱟ ᱫᱚ ᱪᱟᱸᱫᱚ ᱵᱚᱸᱜᱟ ᱮᱱᱮᱢ ᱜᱮ ᱞᱟᱹᱭ ᱦᱩᱭᱩᱜᱼᱟ᱾ ᱛᱚ ᱱᱚᱰᱮ ᱡᱚᱠᱷᱚᱱᱮᱢ ᱠᱩᱞᱤ ᱠᱤᱫᱤᱧᱟ, ᱞᱟᱹᱭᱟᱹᱧ ᱱᱚᱣᱟ ᱫᱚ ᱤᱧ ᱟᱭᱳ ᱤᱧ ᱵᱟᱵᱟ ᱮᱱᱮᱢ ᱠᱟᱱᱟ᱾ ᱤᱧ ᱵᱟᱵᱟ ᱵᱷᱟᱜᱽᱵᱚᱛ ᱢᱩᱨᱢᱩᱭ ᱛᱟᱦᱮᱸ ᱠᱟᱱᱟ ᱢᱤᱫᱴᱟᱝ ᱧᱩᱢ ᱩᱨᱩᱢ ᱵᱤᱱᱛᱤ ᱜᱩᱨᱩ᱾ ᱠᱟᱨᱟᱢ ᱠᱚ, ᱵᱷᱟᱸᱰᱟᱱ ᱠᱚ, ᱢᱟᱜ ᱢᱚᱬᱮ ᱠᱚ, ᱡᱚᱢ ᱥᱤᱢ ᱠᱚ, ᱡᱚᱛᱚ ᱜᱮ ᱵᱤᱱᱛᱤᱭᱟ᱾ ᱟᱫᱚ ᱚᱱᱟ ᱚᱲᱟᱜ ᱨᱮᱜᱮ ᱩᱱᱠᱩᱣᱟᱜ ᱡᱟᱦᱟᱸ ᱴᱤᱢ ᱛᱟᱦᱮᱸ ᱠᱟᱱᱟ, ᱟᱫᱚ ᱠᱚ ᱨᱤᱦᱟᱨᱥᱮᱞᱟ᱾ ᱟᱫᱚ ᱚᱱᱟ ᱫᱚ ᱪᱮᱫ ᱞᱮᱠᱟᱱ ᱚᱠᱛᱚ ᱠᱚ ᱨᱤᱦᱟᱨᱥᱮᱞᱟ? ᱴᱷᱤᱠ ᱯᱟᱹᱦᱤᱞ ᱫᱚ ᱜᱤᱫᱽᱨᱟᱹ ᱯᱟᱲᱦᱟᱜ ᱦᱩᱭᱩᱜᱼᱟ ᱛᱚ, ᱯᱟᱲᱦᱟᱜ ᱠᱚ ᱢᱩᱪᱟᱹᱫ ᱠᱟᱛᱮ ᱡᱚᱠᱷᱚᱱ ᱠᱚ ᱡᱟᱹᱯᱤᱫᱟ, ᱩᱱ ᱥᱚᱢᱚᱭ ᱫᱤᱱᱟᱹᱢ ᱜᱮᱠᱚ ᱨᱤᱦᱟᱨᱥᱮᱞᱟ᱾ ᱟᱫᱚ ᱤᱧ ᱫᱚ ᱡᱟᱹᱯᱤᱫ ᱵᱟᱝ ᱠᱟᱛᱮ ᱚᱱᱟ ᱜᱤᱧ ᱟᱸᱡᱚᱢ ᱵᱟᱲᱟᱭᱟ᱾ ᱟᱫᱚ ᱚᱸᱰᱮ ᱚᱱᱟ ᱠᱷᱚᱱ ᱜᱮ ᱮᱢᱚᱱ ᱢᱤᱫᱴᱟᱝ ᱨᱟᱹᱥᱠᱟᱹ ᱦᱮᱡ ᱮᱱᱟ, ᱟᱨ ᱟᱞᱮᱭᱟᱜ ᱫᱚ ᱟᱹᱰᱤ ᱨᱟᱹᱥᱤ ᱟᱹᱛᱩ ᱠᱟᱱᱟ, ᱢᱤᱫᱴᱟᱝ ᱫᱚ ᱟᱞᱮ ᱫᱚ ᱩᱱᱟᱹᱜ ᱵᱟᱝ ᱨᱟᱹᱥᱤ ᱯᱟᱹᱲᱩᱨᱤᱭᱟᱹ ᱫᱚ, ᱠᱟᱨᱚᱱ ᱡᱟᱯᱟᱜ ᱜᱮ ᱢᱮᱱᱟᱜᱼᱟ ᱢᱮᱫᱤᱱᱤ᱾ ᱟᱫᱚ ᱟᱹᱰᱤ ᱥᱟᱸᱜᱮ ᱦᱚᱲ ᱢᱮᱫᱤᱱᱤ ᱯᱟᱹᱲᱩᱨᱤᱭᱟᱹ ᱵᱟᱨᱭᱟ ᱟᱹᱛᱩ ᱛᱮ᱾ ᱟᱫᱚ ᱠᱟᱨᱟᱢ ᱫᱚᱱ ᱢᱮᱱᱟᱜᱼᱟ, ᱢᱟᱜ ᱢᱚᱬᱮ ᱫᱚᱱ ᱢᱮᱱᱟᱜᱼᱟ, ᱫᱳᱸᱜᱮᱲ ᱫᱚᱱ ᱢᱮᱱᱟᱜᱼᱟ, ᱠᱟᱨᱟᱢ ᱵᱤᱱᱛᱤ, ᱢᱟᱜ ᱢᱚᱬᱮ ᱵᱤᱱᱛᱤ, ᱡᱚᱢᱥᱤᱢ ᱵᱤᱱᱛᱤ, ᱫᱟᱸᱥᱟᱭ ᱮᱱᱮᱡ, ᱡᱚᱛᱚᱣᱟᱜ ᱜᱮ ᱢᱮᱱᱟᱜᱼᱟ᱾ ᱛᱟᱦᱚᱞᱮ ᱫᱚ ᱚᱞᱚᱜ ᱯᱟᱲᱦᱟᱣ ᱯᱷᱟᱸᱠ ᱛᱟᱞᱟᱨᱮ ᱤᱧ ᱫᱚ ᱚᱱᱟ ᱮᱱᱮᱡ ᱥᱮᱨᱮᱧ ᱠᱚᱫᱚ ᱟᱡ ᱛᱮᱜᱮᱧ ᱵᱷᱤᱲᱟᱹᱣ ᱟᱠᱟᱱᱟ ᱜᱤᱫᱽᱨᱟᱹ ᱠᱷᱚᱱ ᱜᱮ᱾ ᱟᱫᱚ ᱪᱤᱠᱟᱹᱭᱮᱱᱟ, ᱚᱱᱟ ᱵᱷᱟᱸᱰᱟᱱ ᱠᱚ ᱟᱞᱮ ᱫᱚ ᱟᱹᱛᱩ ᱦᱚᱲ ᱛᱮᱜᱮ ᱟᱹᱰᱤ ᱪᱮᱦᱨᱟ ᱞᱮ ᱵᱤᱱᱛᱤᱭᱟ, ᱞᱟᱹᱯᱤᱛ ᱵᱤᱫᱟᱹᱭ ᱠᱚ ᱥᱮ ᱠᱷᱟᱸᱫᱽ ᱠᱟᱹᱴᱷᱤ ᱠᱚ᱾ ᱟᱫᱚ ᱢᱤᱫ ᱫᱷᱟᱣ ᱱᱟᱦᱟᱜ, ᱚᱱᱟ ᱫᱚ ᱫᱤᱥᱟᱹ ᱵᱟᱹᱱᱩᱜᱼᱟ ᱥᱟᱞ ᱛᱟᱹᱨᱤᱠᱷ ᱠᱚᱫᱚ, ᱟᱫᱚ ᱞᱮ ᱢᱮᱱᱫᱟ, ᱱᱤᱭᱟᱹ ᱫᱷᱟᱣ ᱫᱚ ᱟᱵᱚ ᱵᱚᱱ ᱠᱟᱹᱡ ᱵᱚᱱ ᱵᱤᱱᱛᱤᱭᱟ ᱨᱟᱦᱟ ᱟᱛᱮ᱾ ᱚᱱᱟ ᱠᱷᱟᱸᱫᱽ ᱞᱮ ᱩᱰᱩᱠ ᱠᱮᱫᱟ, ᱢᱟᱱᱮ ᱵᱟᱥ ᱢᱩᱥᱴᱩᱠ ᱵᱤᱫᱟᱹᱭ ᱡᱟᱦᱟᱸ ᱠᱚ ᱞᱟᱹᱭᱟ᱾ ᱟᱫᱚ ᱱᱩᱱᱟᱹᱜ ᱪᱮᱦᱨᱟ ᱡᱟᱹᱱᱤᱡ ᱠᱷᱟᱱ ᱠᱚ ᱵᱩᱡᱷᱟᱹᱣ ᱠᱮᱫᱟ ᱫᱤᱥᱚᱢ ᱯᱮᱲᱟ᱾ ᱟᱫᱚ ᱵᱟᱨᱥᱤᱧ ᱛᱟᱭᱚᱢ ᱠᱷᱟᱱ ᱜᱮ ᱢᱤᱫᱴᱟᱝ ᱱᱮᱣᱛᱟ ᱦᱮᱡ ᱟᱠᱟᱱᱟ ᱡᱮ ᱵᱷᱟᱸᱰᱟᱱ ᱵᱤᱱᱛᱤ ᱪᱟᱞᱟᱜ ᱦᱩᱭᱩᱜ ᱛᱟᱵᱚᱱᱟ᱾ ᱟᱫᱚ ᱩᱱᱠᱩ ᱜᱩᱨᱩ ᱠᱚ ᱥᱟᱞᱟᱜ ᱨᱚᱯᱚᱲ ᱦᱩᱭᱱᱟ ᱡᱮ ᱪᱟᱞᱟᱜ ᱟᱞᱮ ᱯᱟᱞᱮ, ᱪᱟᱞᱟᱜ ᱯᱮ ᱛᱟᱦᱚᱞᱮ᱾ ᱟᱫᱚ ᱚᱱᱮ ᱡᱮ ᱮᱦᱚᱵ ᱮᱱᱟ, ᱟᱫᱚ ᱵᱷᱟᱸᱰᱟᱱ ᱦᱚᱸ, ᱢᱟᱜ ᱢᱚᱬᱮ ᱦᱚᱸ, ᱵᱟᱦᱟ ᱦᱚᱸ, ᱠᱟᱨᱟᱢ ᱦᱚᱸ, ᱡᱚᱢᱥᱤᱢ ᱦᱚᱸ, ᱪᱷᱟᱹᱴᱭᱟᱹᱨ ᱦᱚᱸ, ᱤᱱᱟᱹ ᱛᱟᱭᱱᱚᱢ ᱛᱮ ᱟᱫᱚ ᱱᱚᱣᱟ ᱟᱨᱚ ᱥᱤᱧ ᱥᱤᱝᱨᱟᱹᱭ ᱢᱮᱥᱟᱭᱮᱱᱟ᱾ ᱟᱫᱚ ᱥᱤᱧ ᱥᱤᱝᱨᱟᱹᱭ ᱢᱮᱥᱟᱭᱮᱱ ᱠᱷᱟᱱ ᱱᱚᱣᱟ ᱡᱟᱦᱟᱸ ᱢᱟᱹᱡᱷᱤ ᱯᱟᱨᱜᱟᱱᱟ ᱢᱚᱦᱚᱞ, ᱱᱚᱣᱟ ᱨᱮᱱᱟᱜ ᱡᱟᱦᱟᱸ ᱦᱮᱞᱢᱮᱞ ᱠᱚ ᱦᱩᱭᱩᱜᱼᱟ, ᱚᱸᱰᱮᱧ ᱥᱮᱴᱮᱨᱮᱱᱟ᱾ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫᱟᱜ ᱡᱟᱦᱟᱸ ᱢᱤᱫᱩᱱ ᱦᱩᱭᱩᱜᱼᱟ, ᱚᱸᱰᱮᱧ ᱥᱮᱴᱮᱨᱮᱱᱟ᱾ ᱢᱟᱪᱮᱫ ᱟᱪᱮᱫ ᱴᱨᱮᱱᱤᱝ ᱡᱟᱦᱟᱸ ᱨᱮ ᱦᱩᱭᱩᱜᱼᱟ, ᱚᱸᱰᱮᱧ ᱥᱮᱴᱮᱨᱮᱱᱟ᱾ ᱱᱤᱝᱠᱟᱹ ᱱᱤᱝᱠᱟᱹ ᱛᱮᱜᱮ ᱱᱤᱛᱚᱜ ᱫᱚ ᱫᱤᱥᱚᱢ ᱦᱚᱲ ᱦᱟᱸᱜ ᱵᱤᱱᱛᱤ ᱜᱩᱨᱩ ᱢᱮᱱᱛᱮ ᱠᱚ ᱢᱤᱛᱟᱹᱧ ᱠᱟᱱᱟ ᱟᱨ ᱵᱤᱱᱛᱤ ᱛᱟᱵᱚᱱ ᱜᱮ ᱦᱟᱸᱜ ᱡᱟᱦᱟᱸ ᱞᱮᱠᱟ᱾ ᱟᱪᱪᱷᱟ, ᱱᱚᱜᱼᱚᱭ ᱚᱱᱮ ᱚᱱᱟᱜᱮ ᱠᱩᱠᱞᱤ ᱫᱚ ᱦᱩᱭᱩᱜ ᱠᱟᱱᱟ, ᱟᱢᱟᱜ ᱫᱚ ᱮᱴᱟᱜ ᱦᱚᱲᱟᱜ ᱠᱷᱚᱱ ᱫᱚ ᱠᱟᱹᱴᱤᱡ ᱟᱞᱟᱫᱟ ᱞᱮᱠᱟ ᱮᱱᱮᱡ ᱥᱮᱨᱮᱧ ᱠᱚ ᱛᱟᱢ, ᱡᱟᱦᱟᱸ ᱠᱚᱫᱚ ᱮᱱᱮᱡ ᱫᱚᱞ ᱠᱚᱦᱚᱸ ᱟᱞᱟᱫᱟ ᱧᱚᱜ ᱜᱮ, ᱱᱚᱝᱠᱟ ᱫᱚ ᱚᱠᱟ ᱞᱮᱠᱟ ᱱᱚᱣᱟ ᱫᱚ? ᱟᱫᱚ ᱟᱞᱟᱫᱟ ᱢᱮᱱᱛᱮ ᱦᱟᱸᱜ ᱚᱠᱟᱴᱟᱜ ᱟᱞᱟᱫᱟᱢ ᱢᱮᱛᱟᱧ ᱠᱟᱱᱟ? ᱢᱟᱱᱮ ᱡᱟᱦᱟᱸᱭ ᱠᱚᱠᱚ ᱮᱱᱮᱡ ᱛᱟᱢ ᱫᱚ ᱟᱨᱠᱤ ᱟᱹᱰᱤ ᱡᱟᱠ ᱡᱚᱢᱚᱠ ᱥᱟᱺᱦᱤᱡ, ᱥᱮ ᱚᱱᱟ ᱫᱚ ᱫᱮᱥ ᱜᱩᱱᱮ ᱚᱱᱠᱟ ᱮᱱᱮᱡ ᱥᱮᱨᱮᱧ ᱠᱚᱫᱚ, ᱢᱟᱱᱮ ᱮᱴᱟᱜ ᱮᱴᱟᱜ ᱡᱚᱛᱚ ᱯᱟᱥᱴᱟ ᱨᱮᱱ ᱟᱯᱮ ᱜᱩᱨᱩ ᱠᱚ ᱥᱮ ᱵᱤᱱᱛᱤ ᱵᱟᱠᱷᱮᱲ ᱠᱚ, ᱱᱚᱣᱟ ᱠᱚ ᱥᱮ ᱮᱱᱮᱡ ᱫᱚᱞ ᱠᱚ, ᱱᱩᱠᱩ ᱫᱚ ᱮᱠᱴᱩ ᱟᱞᱟᱫᱟ ᱟᱞᱟᱫᱟ ᱧᱚᱜ ᱜᱮ, ᱢᱟᱱᱮ ᱴᱚᱴᱷᱟ ᱚᱱᱩᱡᱟᱭᱤ᱾ ᱟᱫᱚ ᱦᱮᱸ, ᱟᱞᱟᱫᱟ ᱜᱮᱭᱟ ᱚᱵᱚᱥᱥᱳᱭ ᱜᱮ ᱴᱚᱴᱷᱟ ᱴᱚᱴᱷᱟ᱾ ᱛᱚᱵᱮ ᱟᱞᱮᱭᱟᱜ ᱫᱚ ᱢᱤᱫᱴᱟᱝ ᱢᱟᱱᱮ 12 ᱢᱟᱥ ᱜᱮ ᱪᱮᱫ ᱤᱧ ᱞᱟᱹᱭᱟ, ᱢᱟᱱᱮ ᱯᱨᱮᱠᱴᱤᱥ ᱪᱟᱞᱟᱜ ᱠᱟᱱᱟ᱾ ᱟᱫᱚ ᱯᱨᱮᱠᱴᱤᱥ ᱯᱨᱮᱠᱴᱤᱥ ᱛᱮᱜᱮ ᱢᱤᱫᱴᱟᱝ, ᱟᱪᱪᱷᱟ, ᱱᱚᱝᱠᱟ ᱠᱷᱟᱱ ᱵᱩᱜᱤ ᱠᱚᱜᱼᱟ, ᱟᱪᱪᱷᱟ, ᱱᱚᱣᱟ ᱫᱚ ᱠᱟᱹᱡ ᱱᱚᱝᱠᱟ ᱞᱮᱠᱷᱟᱱ ᱪᱮᱫ ᱞᱮᱠᱟ ᱠᱚᱜᱼᱟ, ᱱᱚᱜᱼᱚ ᱱᱚᱝᱠᱟ ᱛᱮᱜᱮ ᱯᱟᱞᱮ ᱦᱚᱭᱛᱳ ᱡᱩᱫᱟᱹ ᱯᱮ ᱢᱚᱱᱮᱭᱮᱫᱟ᱾ ᱟᱪᱪᱷᱟ, ᱟᱪᱪᱷᱟ᱾ ᱢᱮᱱᱫᱚ ᱯᱨᱮᱠᱴᱤᱥ ᱜᱮ ᱦᱟᱢᱮᱥᱟ ᱜᱮ ᱦᱩᱭᱩᱜ ᱠᱟᱱ ᱛᱟᱞᱮᱭᱟ᱾ ᱦᱮᱸ᱾ ᱟᱨ ᱢᱤᱫ ᱫᱷᱟᱣ ᱡᱚᱞᱚᱫᱷᱚᱨ ᱜᱚᱢᱠᱮ ᱴᱷᱮᱱ ᱵᱚᱱ ᱦᱮᱡ ᱞᱮᱱ ᱜᱮ᱾ ᱜᱚᱢᱠᱮ, ᱧᱮᱞ ᱟᱠᱟᱱᱟ, ᱢᱟᱱᱮ, ᱟᱵᱚ ᱫᱚ ᱚᱱᱟ ᱵᱤᱨᱵᱷᱩᱢ ᱫᱤᱥᱚᱢ ᱥᱮ ᱥᱮᱫ, ᱮᱴᱟᱜ ᱮᱴᱟᱜ ᱡᱷᱟᱲᱠᱷᱚᱸᱰ ᱥᱮᱫ, ᱟᱨ ᱱᱚᱣᱟ ᱠᱚᱫᱚ ᱵᱤᱱᱛᱤ ᱵᱟᱠᱷᱮᱬ ᱫᱚ ᱡᱩᱫᱟᱹ ᱡᱩᱫᱟᱹ ᱜᱮᱭᱟ ᱥᱮ ᱢᱤᱫ ᱨᱚᱠᱚᱢ ᱜᱮᱭᱟ? ᱢᱟᱱᱮ, ᱨᱩ ᱟᱲᱟᱝ ᱠᱚ ᱛᱚ, ᱮᱱᱮᱡ ᱠᱚ ᱛᱚ ᱮᱠᱴᱩ ᱡᱩᱫᱟᱹ ᱡᱩᱫᱟᱹ ᱧᱚᱜ ᱜᱮ ᱧᱮᱞᱚᱜᱼᱟ᱾ ᱱᱚᱣᱟ ᱵᱟᱠᱷᱨᱟ ᱛᱮ ᱡᱩᱫᱤᱢ ᱢᱮᱱ ᱞᱮᱠᱷᱟᱱ᱾ ᱟᱪᱪᱷᱟ, ᱟᱵᱚᱣᱟᱜ ᱡᱟᱦᱟᱸ ᱫᱚ ᱵᱤᱱᱛᱤ ᱵᱟᱠᱷᱮᱬ ᱥᱮ ᱨᱩ ᱟᱲᱟᱝ ᱥᱮ ᱨᱟᱹᱲ, ᱱᱚᱣᱟ ᱫᱚ ᱡᱩᱫᱟᱹ ᱜᱮ ᱨᱮᱦᱚᱸ, ᱢᱟᱱᱮ, ᱨᱟᱹᱲ ᱠᱚᱫᱚ ᱠᱤᱱᱛᱩ ᱚᱱᱟ ᱨᱮᱱᱟᱜ ᱢᱩᱞ ᱛᱮᱫ ᱫᱚ ᱢᱤᱫ ᱜᱮ ᱦᱮᱱᱟᱜᱼᱟ᱾ ᱡᱮᱢᱚᱱ ᱠᱟᱛᱷᱟ ᱢᱮᱱᱚᱜ ᱠᱟᱱᱟ, ᱚᱠᱚᱭ ᱚᱠᱟ ᱫᱤᱥᱚᱢ ᱨᱮᱱ ᱠᱟᱱᱟᱭ, ᱚᱱᱠᱟ ᱞᱮᱠᱟ ᱢᱤᱫᱴᱟᱝ ᱫᱷᱟᱸᱪ ᱛᱮᱫ ᱛᱟᱦᱮᱱᱟ, ᱢᱮᱱᱠᱷᱟᱱ ᱢᱩᱞ ᱟᱥᱚᱞ ᱛᱮᱫ ᱫᱚ ᱤᱱᱟᱹ ᱜᱮ ᱛᱟᱦᱮᱱᱟ᱾ ᱡᱩᱫᱤ ᱡᱟᱦᱟᱸᱧ ᱢᱮᱱᱫᱟ, ᱢᱤᱫᱴᱟᱝ ᱠᱟᱨᱟᱢ ᱵᱤᱱᱛᱤ, ᱠᱟᱨᱟᱢ ᱵᱤᱱᱛᱤ ᱛᱟᱞᱟᱨᱮ ᱡᱟᱦᱟᱸ ᱟᱵᱚᱣᱟᱜ ᱮᱱᱮᱡ ᱥᱮᱨᱮᱧ ᱦᱮᱱᱟᱜ, ᱢᱩᱞ ᱮᱱᱮᱡ ᱥᱮᱨᱮᱧ ᱫᱚ ᱦᱩᱭᱩᱜ ᱠᱟᱱᱟ 12ᱴᱤ᱾ 12ᱴᱤ ᱨᱮᱱᱟᱜ ᱡᱟᱦᱟᱸ ᱠᱚ, ᱡᱮᱢᱚᱱ ᱵᱚᱱ ᱢᱮᱱᱫᱟ ᱦᱚᱸᱜᱼᱚᱭ ᱨᱤᱸᱡᱟᱹ, ᱛᱟᱨᱯᱚᱨ ᱞᱟᱴ ᱵᱟᱞᱟᱝ ᱥᱮ ᱵᱷᱤᱢᱥᱟᱹᱞ, ᱟᱫᱚ ᱱᱚᱜᱼᱚᱭ ᱱᱚᱣᱟ ᱠᱚᱫᱚ 12ᱴᱤ ᱠᱟᱛᱮ ᱠᱷᱚᱛ ᱦᱮᱱᱟᱜᱼᱟ᱾ ᱡᱮᱢᱚᱱ ᱨᱤᱸᱡᱟᱹ ᱜᱮ, ᱮᱛᱚᱦᱚᱵ ᱨᱤᱸᱡᱟᱹ, ᱵᱟᱹᱲᱭᱟᱹ ᱨᱤᱸᱡᱟᱹ, ᱴᱷᱟᱲ ᱨᱤᱸᱡᱟᱹ, ᱜᱷᱳᱨ ᱨᱤᱸᱡᱟᱹ, ᱟᱫᱚ ᱢᱟᱴᱷᱟ ᱨᱤᱸᱡᱟᱹ, ᱟᱫᱚ ᱦᱚᱸᱜᱼᱚ ᱱᱚᱝᱠᱟ ᱜᱮ 12ᱴᱤ ᱦᱮᱱᱟᱜᱼᱟ᱾ ᱱᱚᱝᱠᱟ ᱜᱮ ᱵᱷᱤᱢᱥᱟᱹᱞ ᱡᱮᱢᱚᱱ ᱠᱚ ᱢᱮᱱᱫᱟ, ᱡᱟᱦᱟᱸ ᱫᱚ ᱚᱱᱟ ᱦᱚᱸ ᱡᱮᱢᱚᱱ ᱢᱮᱱ ᱦᱩᱭᱩᱜ ᱠᱟᱱᱟ, ᱵᱷᱤᱢᱥᱟᱹᱞ ᱫᱚ ᱦᱩᱭᱩᱜ ᱠᱟᱱᱟ ᱵᱚᱲᱚ ᱵᱷᱤᱢᱥᱟᱹᱞ, ᱪᱷᱳᱴᱳ ᱵᱷᱤᱢᱥᱟᱹᱞ, ᱜᱚᱫᱟ ᱵᱷᱤᱢᱥᱟᱹᱞ ᱟᱨ ᱟᱹᱲᱭᱟᱹ ᱵᱷᱤᱢᱥᱟᱹᱞ, ᱱᱚᱜᱼᱚ ᱱᱚᱝᱠᱟ ᱜᱮ ᱚᱱᱟ ᱦᱚᱸ ᱢᱮᱱᱟᱜᱼᱟ 12ᱴᱤ᱾ ᱟᱫᱚ ᱱᱚᱜᱼᱚ ᱱᱚᱝᱠᱟ ᱫᱚ ᱜᱚᱴᱟ ᱫᱤᱥᱚᱢ ᱨᱮᱜᱮ ᱦᱚᱸᱜᱼᱚ ᱱᱚᱣᱟ ᱠᱚᱫᱚ ᱠᱷᱚᱛ ᱫᱚ ᱢᱮᱱᱟᱜᱼᱟ᱾ ᱟᱫᱚ ᱚᱱᱟ ᱠᱚᱫᱚ ᱢᱤᱫ ᱜᱮ ᱨᱟᱦᱟ ᱛᱮ ᱫᱚᱢ ᱵᱩᱡᱟ ᱢᱤᱫ ᱜᱮᱭᱟ, ᱢᱮᱱᱠᱷᱟᱱ ᱨᱩ ᱠᱚᱫᱚ ᱮᱠᱴᱩ ᱥᱴᱟᱭᱤᱞ ᱟᱛᱮ ᱦᱟᱱᱛᱮ ᱱᱟᱛᱮᱭ ᱠᱟᱱᱟ, ᱟᱨ ᱫᱚᱱ ᱠᱚᱦᱚᱸ ᱥᱴᱟᱭᱤᱞ ᱠᱟᱣᱫᱟᱠᱚ ᱚᱠᱚᱭ ᱚᱠᱟ ᱞᱮᱠᱟ᱾ ᱟᱫᱚ ᱦᱚᱸᱜᱼᱚᱭ ᱱᱚᱣᱟ ᱠᱚ ᱦᱚᱛᱮᱡ ᱛᱮ ᱟᱫᱚ ᱠᱤᱪᱷᱩ ᱦᱚᱲ ᱫᱚ ᱡᱩᱫᱟᱹ ᱡᱩᱫᱟᱹ ᱠᱚ ᱵᱩᱡᱟ᱾ ᱟᱨ ᱢᱤᱫᱴᱟᱝ ᱡᱤᱱᱤᱥ, ᱡᱚᱛᱚ ᱦᱚᱲ ᱡᱚᱛᱚ ᱜᱩᱨᱩ ᱥᱚᱢᱟᱱ ᱛᱮ ᱵᱟᱞᱮ ᱵᱟᱲᱟᱭᱟ᱾ ᱟᱫᱚ ᱟᱞᱮ ᱛᱟᱞᱟᱨᱮ ᱢᱤᱫᱴᱟᱝ ᱚᱦᱚᱝᱠᱟᱨ ᱵᱟᱹᱲᱛᱤᱜ ᱛᱟᱞᱮᱭᱟ ᱪᱮᱫ, ᱤᱧ ᱡᱟᱦᱟᱸᱧ ᱞᱟᱹᱭᱫᱟ ᱱᱚᱣᱟ ᱜᱮ ᱴᱷᱤᱠ, ᱟᱞᱮᱭᱟᱜ ᱮᱱᱮᱡ ᱜᱮ ᱵᱷᱟᱜᱮᱭᱟ, ᱟᱯᱮᱭᱟᱜ ᱮᱱᱮᱡ ᱫᱚ ᱵᱟᱝ ᱵᱷᱟᱜᱮᱭᱟ᱾ ᱟᱫᱚ ᱚᱱᱛᱮᱱᱟᱜ ᱨᱟᱦᱟ ᱜᱮ ᱩᱱᱠᱩᱣᱟᱜ ᱚᱱᱠᱟ ᱞᱮᱠᱟ᱾ ᱟᱯᱮ ᱡᱟᱦᱟᱸ ᱫᱤᱥᱚᱢ ᱨᱮᱱ ᱠᱟᱱᱟ ᱯᱮ, ᱫᱩᱢᱠᱟᱹ ᱫᱤᱥᱚᱢ ᱨᱟᱦᱟ ᱟᱠᱚᱣᱟᱜ ᱢᱤᱫᱴᱟᱝ ᱢᱮᱱᱟᱜᱼᱟ, ᱥᱤᱞᱫᱟᱹ ᱫᱤᱥᱚᱢ ᱨᱟᱦᱟ ᱟᱠᱚᱣᱟᱜ ᱢᱤᱫᱴᱟᱝ ᱢᱮᱱᱟᱜᱼᱟ᱾ ᱚᱱᱟ ᱢᱤᱢᱤᱫ ᱜᱚᱴᱟᱝ ᱴᱟᱱ ᱫᱚ ᱟᱯᱱᱟᱨ ᱟᱯᱱᱟᱨ ᱛᱟᱦᱮᱱᱟ, ᱥᱤᱠᱟᱹᱨ ᱫᱤᱥᱚᱢ ᱴᱟᱱ ᱟᱞᱟᱫᱟ ᱢᱤᱫᱴᱟᱝ ᱛᱟᱦᱮᱱᱟ᱾ ᱟᱫᱚ ᱱᱚᱜᱼᱚᱭ ᱵᱷᱤᱱᱟᱹ ᱵᱷᱤᱱᱟᱹ ᱟᱯᱮ ᱠᱚ ᱢᱩᱫᱽᱨᱮ ᱡᱟᱦᱟᱸᱭ ᱠᱚ ᱱᱚᱜᱼᱚ ᱱᱚᱝᱠᱟ ᱦᱟᱸᱜ ᱯᱮ ᱠᱟᱨᱟᱢ ᱠᱚ ᱯᱮ ᱪᱟᱨᱪᱟᱣᱮᱫ ᱛᱟᱵᱚᱱᱟ, ᱯᱟᱥᱱᱟᱣᱮᱫ ᱛᱟᱵᱚᱱᱟ, ᱜᱩᱨᱩ ᱠᱚ ᱠᱟᱱ ᱛᱟᱵᱚᱱᱟᱯᱮ, ᱟᱫᱚ ᱟᱯᱮ ᱢᱚᱫᱽᱫᱷᱮ ᱨᱮ ᱠᱤ ᱢᱤᱫᱴᱮᱱ ᱜᱟᱶᱛᱟ ᱞᱮᱠᱟ ᱟᱨᱠᱤ ᱜᱩᱨᱩ ᱠᱚ ᱢᱚᱫᱽᱫᱷᱮ ᱨᱮ ᱱᱚᱣᱟ ᱠᱚ ᱯᱮ ᱵᱮᱨᱮᱫ ᱨᱟᱠᱟᱵ ᱟᱠᱟᱫᱟ? ᱦᱮᱸ, ᱚᱱᱟ ᱩᱭᱦᱟᱹᱨ ᱠᱟᱛᱮᱫ ᱜᱮ ᱱᱮ ᱦᱚᱲᱟᱜ ᱢᱚᱱᱮ ᱨᱮ ᱟᱹᱰᱤ ᱜᱷᱩᱴ ᱜᱷᱩᱴ ᱢᱤᱫᱴᱟᱝ ᱛᱟᱦᱮᱸ ᱠᱟᱱᱟ ᱡᱮ ᱟᱞᱮ ᱡᱮ ᱦᱚᱸᱜᱼᱚᱭ ᱵᱟᱸᱠᱩᱲᱟ ᱡᱮᱞᱟ ᱨᱮᱱ ᱥᱤᱨᱡᱚᱱ ᱢᱤᱫ ᱨᱚᱠᱚᱢ ᱠᱚ ᱞᱟᱹᱭᱫᱟ, ᱯᱩᱨᱩᱞᱤᱭᱟᱹ ᱡᱮᱞᱟ ᱨᱮᱱ ᱢᱤᱫ ᱨᱚᱠᱚᱢ ᱢᱟᱹᱱᱢᱤ ᱥᱤᱨᱡᱚᱱ ᱠᱚ ᱞᱟᱹᱭᱫᱟ, ᱢᱮᱫᱽᱱᱤᱯᱩᱨ ᱨᱮᱱ ᱢᱤᱫ ᱨᱚᱠᱚᱢ ᱠᱚ ᱞᱟᱹᱭᱫᱟ, ᱟᱨ ᱡᱷᱟᱲᱠᱷᱚᱸᱰ ᱨᱮᱱ ᱢᱟᱠᱚ ᱢᱮᱱ ᱜᱮ ᱟᱨᱚ ᱛᱟᱦᱚᱞᱮ ᱮᱴᱟᱜᱚᱜ ᱜᱮᱭᱟ, ᱩᱲᱤᱥᱥᱟ ᱨᱮᱱ ᱦᱚᱸ ᱟᱨᱚ ᱮᱴᱟᱜᱚᱜ ᱠᱟᱱᱟ, ᱟᱥᱟᱢ ᱨᱮ ᱮᱴᱟᱜᱚᱜ ᱠᱟᱱᱟ᱾ ᱛᱟᱦᱚᱞᱮ ᱟᱞᱮ ᱢᱟ 8 ᱥᱤᱰᱤᱞ ᱨᱮ ᱯᱟᱹᱨᱥᱤ ᱥᱮᱞᱮᱫ ᱟᱠᱟᱱ ᱛᱟᱞᱮ, ᱥᱟᱱᱟᱢ ᱵᱤᱱᱛᱤ ᱢᱟ ᱥᱤᱞᱮᱵᱟᱥ ᱨᱮᱠᱚ ᱠᱷᱚᱡᱚᱜ ᱠᱟᱱ᱾ ᱵᱤᱥᱮᱥ ᱠᱟᱭᱛᱮ ᱟᱞᱮ ᱯᱩᱨᱩᱞᱤᱭᱟᱹ ᱨᱮᱱᱟᱜ ᱥᱤᱫᱩ ᱠᱟᱹᱱᱦᱩ ᱤᱭᱩᱱᱤᱵᱷᱟᱨᱥᱤᱴᱤ ᱨᱮᱱ ᱠᱩᱲᱤ ᱜᱤᱫᱽᱨᱟᱹ ᱠᱚᱲᱟ ᱜᱤᱫᱽᱨᱟᱹ ᱠᱚ ᱦᱮᱡ ᱠᱟᱛᱮ ᱱᱚᱝᱠᱟ ᱞᱮᱠᱟ ᱠᱚ ᱢᱮᱱᱟ, "ᱜᱩᱨᱩ ᱵᱟᱵᱟ, ᱢᱟ ᱤᱧᱟᱹᱜ ᱫᱚ ᱫᱚᱝ ᱯᱨᱚᱡᱮᱠᱴ ᱚᱞ ᱠᱟᱹᱛᱤᱧ ᱢᱮ, ᱢᱟ ᱜᱩᱨᱩ ᱵᱟᱵᱟ ᱤᱧᱟᱹᱜ ᱫᱚ ᱠᱟᱨᱟᱢ ᱯᱨᱚᱡᱮᱠᱴ ᱚᱞ ᱠᱟᱹᱛᱤᱧ ᱢᱮ, ᱜᱩᱨᱩ ᱵᱟᱵᱟ ᱤᱧᱟᱹᱜ ᱫᱚ ᱞᱟᱜᱽᱲᱮ ᱯᱨᱚᱡᱮᱠᱴ", ᱚᱠᱚᱭ ᱫᱚᱭ ᱢᱮᱱᱫᱟ, "ᱜᱩᱨᱩ ᱵᱟᱵᱟ ᱤᱧᱟᱹᱜ ᱫᱚ ᱡᱟᱦᱟᱸ ᱫᱚ ᱵᱷᱟᱸᱰᱟᱱ ᱯᱨᱚᱡᱮᱠᱴ᱾" ᱟᱫᱚ ᱱᱚᱜᱼᱚᱭ ᱱᱚᱝᱠᱟᱱᱟᱜ ᱦᱤᱡᱩᱜ ᱠᱟᱱᱟ᱾ ᱟᱫᱚ ᱪᱮᱫ ᱩᱱ ᱫᱚ ᱢᱮᱛᱟ ᱠᱚᱣᱟ, ᱛᱟᱦᱞᱮ ᱟᱯᱮ ᱫᱚ ᱚᱠᱚᱭ ᱚᱱᱚᱞᱤᱭᱟᱹᱣᱟᱜ ᱯᱩᱛᱷᱤ ᱠᱚ ᱥᱤᱞᱮᱵᱟᱥ ᱨᱮᱠᱚ ᱥᱟᱢᱵᱟᱣ ᱟᱠᱟᱫᱟ, ᱩᱱᱤᱭᱟᱜ ᱚᱞ ᱯᱮ ᱥᱮ ᱧᱮᱞ ᱯᱮ᱾ ᱟᱫᱚ ᱠᱚ ᱢᱮᱱᱟ, ᱵᱟᱝ, ᱢᱮᱱ ᱟᱠᱟᱫ ᱞᱮᱭᱟ ᱠᱚ, ᱡᱟᱦᱟᱸᱭᱟᱜ ᱜᱮ ᱛᱚᱞᱟᱥ ᱟᱹᱜᱩᱭ ᱯᱮ᱾ ᱟᱫᱚ ᱠᱷᱟᱱ ᱫᱚ ᱛᱟᱦᱞᱮ ᱩᱱ ᱫᱚ ᱥᱚᱢᱚᱥᱥᱟ, ᱛᱟᱦᱞᱮ ᱟᱞᱮ ᱜᱩᱨᱩ ᱠᱚᱫᱚ ᱢᱤᱫᱚᱜ ᱜᱮ ᱦᱩᱭᱩᱜᱼᱟ᱾ ᱛᱟᱦᱞᱮ ᱢᱤᱫᱚᱜ ᱠᱚᱨᱛᱮ ᱜᱮᱞᱮ ᱪᱮᱫ ᱪᱤᱠᱟᱹᱭᱟ? ᱟᱫᱚ ᱱᱮ ᱦᱚᱲᱟᱜ ᱢᱚᱱᱮ ᱨᱮ ᱱᱚᱜᱼᱚ ᱱᱚᱝᱠᱟᱱ ᱢᱤᱫᱴᱟᱝ ᱩᱭᱦᱟᱹᱨ ᱦᱮᱡ ᱮᱱᱟ, ᱛᱟᱦᱞᱮ ᱢᱤᱫᱚᱜ ᱟᱞᱮ᱾ ᱟᱫᱚ ᱟᱵᱚᱨᱮᱱ ᱞᱚᱵᱟ ᱵᱟᱹᱵᱩ, ᱱᱩᱭᱟᱜ ᱯᱷᱳᱱ ᱱᱟᱢᱵᱟᱨ ᱫᱚ ᱛᱟᱦᱮᱸ ᱠᱟᱱᱟ᱾ ᱟᱫᱚ ᱱᱩᱭ ᱥᱟᱶᱛᱮ ᱯᱷᱳᱱ ᱛᱮ ᱜᱟᱞᱢᱟᱨᱟᱣ ᱦᱩᱭᱱᱟ ᱡᱮ ᱟᱵᱚ ᱡᱚᱱᱚᱢ ᱠᱷᱚᱱ ᱜᱩᱡᱩᱜ ᱦᱟᱹᱨᱤᱡ ᱢᱟᱹᱱᱢᱤᱭᱟᱜ ᱦᱚᱸᱜᱼᱚᱭ ᱵᱤᱱᱛᱤ ᱵᱟᱠᱷᱮᱬ ᱠᱟᱛᱷᱟ ᱵᱚᱱ ᱞᱟᱹᱭᱟ, ᱢᱮᱱᱠᱷᱟᱱ ᱟᱵᱚᱣᱟᱜ ᱫᱚ ᱠᱳᱱᱳ ᱥᱚᱝᱜᱚᱴᱷᱚᱱ ᱵᱟᱹᱱᱩᱜᱼᱟ᱾ ᱚᱱᱚᱞᱤᱭᱟᱹ ᱥᱚᱝᱜᱚᱴᱷᱚᱱ ᱦᱮᱱᱟᱜᱼᱟ, ᱡᱟᱦᱟᱸᱭ ᱫᱚ ᱥᱤᱞᱯᱤ ᱥᱚᱝᱜᱚᱴᱷᱚᱱ ᱦᱮᱱᱟᱜᱼᱟ, ᱢᱟᱹᱡᱷᱤ ᱯᱟᱨᱜᱟᱱᱟ ᱢᱚᱦᱚᱞ ᱥᱚᱝᱜᱚᱴᱷᱚᱱ ᱦᱮᱱᱟᱜᱼᱟ, ᱡᱟᱦᱟᱸ ᱛᱤᱱᱟᱹᱜ ᱡᱟᱵᱚᱛᱤᱭᱚ ᱦᱚᱲᱟᱜ, ᱡᱚᱛᱚ ᱦᱚᱲᱟᱜ ᱜᱮ ᱥᱚᱝᱜᱚᱴᱷᱚᱱ ᱦᱮᱱᱟᱜᱼᱟ᱾ ᱢᱮᱱᱠᱷᱟᱱ ᱟᱵᱚ ᱠᱟᱨᱟᱢ ᱜᱩᱨᱩ ᱱᱩᱱᱟᱹᱜ ᱫᱟᱢᱤ ᱠᱟᱛᱷᱟ ᱵᱚᱱ ᱞᱟᱹᱭᱫᱟ, ᱱᱩᱠᱩᱣᱟᱜ ᱥᱚᱝᱜᱚᱴᱷᱚᱱ ᱫᱚ ᱵᱟᱹᱱᱩᱜᱼᱟ᱾ ᱛᱟᱦᱞᱮ ᱟᱨᱚ ᱥᱳᱢᱱᱟᱛᱷ ᱵᱟᱥᱠᱮ, ᱡᱟᱦᱟᱸᱭ ᱫᱚ ᱵᱟᱸᱠᱩᱲᱟ ᱡᱮᱞᱟ, ᱩᱱᱤ ᱥᱟᱶ ᱦᱚᱸ ᱯᱷᱳᱱ ᱛᱮ ᱠᱚᱱᱴᱟᱠᱴ ᱦᱩᱭᱱᱟ᱾ ᱟᱫᱚ ᱨᱟᱹᱥᱠᱟᱹ ᱫᱚ ᱯᱨᱚᱛᱷᱚᱢ ᱨᱮᱫᱚ ᱱᱩᱠᱩ ᱵᱟᱝ ᱠᱤᱱ ᱢᱚᱱᱮ ᱜᱚᱲᱟᱜ ᱠᱟᱱ ᱛᱟᱦᱮᱸᱫ, ᱛᱟᱭᱚᱢ ᱛᱮᱫᱚ ᱞᱚᱵᱟ ᱵᱟᱹᱵᱩ ᱦᱚᱸᱭ ᱵᱩᱡᱽ ᱠᱮᱫ ᱠᱷᱟᱱ, ᱮᱠᱵᱟᱨᱮ ᱤᱧᱟᱹᱜ ᱦᱚᱸ ᱢᱚᱱᱮ ᱨᱮᱫᱚ ᱱᱚᱣᱟ ᱫᱚ ᱟᱹᱰᱤ ᱨᱟᱹᱥᱠᱟᱹᱧ ᱟᱹᱭᱠᱟᱹᱣ ᱠᱟᱫᱟ, ᱱᱚᱣᱟ ᱫᱚᱵᱚᱱ ᱠᱚᱨᱟᱣᱟ᱾ ᱟᱫᱚ ᱵᱟᱱᱟ ᱦᱚᱲᱟᱜ ᱢᱤᱫᱴᱟᱝ ᱫᱤᱞ ᱧᱟᱢ ᱮᱱ ᱠᱷᱟᱱ ᱜᱮ ᱟᱫᱚᱧ ᱢᱮᱱᱫᱟ, ᱛᱟᱦᱞᱮ ᱦᱚᱦᱚᱭᱟᱵᱚᱱ᱾ ᱛᱟᱦᱞᱮᱧ ᱦᱚᱦᱚ ᱠᱮᱫᱟ ᱵᱟᱸᱠᱩᱲᱟ ᱨᱮᱱᱟᱜ ᱡᱟᱦᱟᱸ ᱫᱚ ᱪᱷᱟᱛᱱᱟ ᱵᱞᱚᱠ, ᱢᱟᱱᱮ ᱦᱚᱨᱮ ᱠᱨᱤᱥᱱᱚᱯᱩᱨ ᱵᱩᱥᱠᱤᱰᱤ, ᱚᱸᱰᱮ᱾ ᱟᱫᱚ ᱠᱷᱟᱱ ᱫᱚ ᱚᱸᱰᱮ ᱟᱞᱮ ᱫᱚ ᱯᱮ ᱦᱚᱲᱟᱜ ᱜᱮ ᱜᱟᱞᱢᱟᱨᱟᱣ ᱨᱮᱱᱟᱜ ᱠᱟᱛᱷᱟ ᱛᱟᱦᱮᱸ ᱠᱟᱱᱟ᱾ ᱢᱮᱱᱠᱷᱟᱱ ᱱᱚᱣᱟ ᱠᱟᱛᱷᱟ ᱞᱚᱵᱟ ᱵᱟᱹᱵᱩ ᱟᱨᱦᱚᱸᱭ ᱯᱟᱥᱱᱟᱣ ᱜᱚᱫ ᱠᱮᱫ ᱠᱷᱟᱱ ᱫᱚ ᱢᱚᱬᱮ ᱜᱚᱴᱮᱡ ᱡᱮᱞᱟ ᱨᱮᱱ ᱠᱚ ᱥᱮᱴᱮᱨ ᱜᱚᱫ ᱮᱱᱟ, ᱡᱟᱦᱟᱸ ᱫᱚ ᱵᱚᱨᱫᱷᱚᱢᱟᱱ, ᱦᱩᱜᱽᱞᱤ, ᱟᱨ ᱡᱷᱟᱲᱜᱨᱟᱢ, ᱵᱟᱸᱠᱩᱲᱟ, ᱯᱩᱨᱩᱞᱤᱭᱟᱹ᱾ ᱟᱫᱚ ᱱᱩᱠᱩ ᱠᱚ ᱛᱮᱜᱮ ᱮᱱᱦᱤᱞᱳᱜ ᱜᱮ ᱠᱟᱛᱷᱟ ᱜᱚᱴᱟᱭᱮᱱᱟ᱾ ᱚᱱᱟ ᱫᱚ ᱫᱤᱱ ᱫᱚ ᱛᱟᱦᱮᱸ ᱠᱟᱱᱟ 1 ᱡᱟᱱᱩᱣᱟᱨᱤ 2023᱾ ᱛᱟᱦᱞᱮ ᱦᱚᱸᱜᱼᱚᱭ ᱱᱚᱰᱮ ᱜᱮ ᱜᱚᱴᱟᱭᱮᱱᱟ᱾ ᱟᱫᱚ ᱠᱚ ᱢᱮᱱᱫᱟ, ᱡᱚᱠᱷᱚᱱᱮᱢ ᱦᱚᱦᱚ ᱟᱠᱟᱫ ᱛᱟᱵᱚᱱᱟ, ᱛᱮᱦᱮᱧ ᱜᱮ ᱚᱱᱟ ᱫᱤᱥᱚᱢ ᱠᱩᱢᱩᱴ ᱫᱚᱵᱚᱱ ᱵᱮᱨᱮᱫᱟ᱾ ᱟᱫᱚ ᱢᱮᱱᱫᱟ, ᱩᱱᱟᱹᱜ ᱪᱟᱬ ᱫᱚ ᱠᱤᱪᱷᱩ ᱦᱚᱲ ᱵᱟᱵᱚᱱ ᱢᱚᱛᱟᱢᱚᱛ ᱵᱚᱱ ᱧᱮᱞ ᱠᱮᱫᱟ᱾ ᱟᱫᱚ ᱠᱚ ᱢᱮᱱᱫᱟ, ᱵᱟᱝ, ᱱᱚᱣᱟ ᱫᱚ ᱛᱮᱦᱮᱧ ᱜᱮ ᱠᱚᱨᱟᱣ ᱦᱩᱭᱩᱜᱼᱟ᱾ ᱛᱚ ᱱᱚᱝᱠᱟ ᱞᱮᱠᱟ ᱠᱟᱛᱮ ᱵᱩᱨᱩ ᱢᱟᱹᱰᱤ ᱫᱚ ᱵᱮᱨᱮᱫᱟᱵᱚᱱ᱾ ᱛᱟᱦᱞᱮ ᱩᱱ ᱥᱚᱢᱚᱭ ᱜᱮ ᱫᱟᱭᱤᱛᱛᱚ ᱨᱮ ᱵᱚᱰᱤ ᱨᱮ ᱟᱫᱚ ᱠᱚ ᱢᱮᱱᱫᱟ, ᱛᱟᱦᱞᱮ ᱚᱠᱚᱭ ᱠᱚᱵᱚᱱ ᱛᱟᱦᱮᱱ ᱠᱟᱱᱟ? ᱟᱫᱚ ᱛᱟᱦᱞᱮ ᱡᱚᱛᱚ ᱦᱚᱲᱟᱜ ᱱᱩᱠᱩᱣᱟᱜ ᱩᱭᱦᱟᱹᱨ ᱦᱚᱸ ᱦᱩᱭᱱᱟ, ᱟᱢ ᱜᱮᱢ ᱮᱦᱚᱵ ᱟᱠᱟᱫ ᱛᱟᱵᱚᱱᱟ, ᱟᱢ ᱜᱮ ᱛᱟᱦᱞᱮ ᱟᱵᱚᱨᱮᱱ ᱯᱟᱨᱥᱮᱛ ᱞᱮᱠᱟ ᱛᱮᱫᱚ ᱛᱟᱦᱮᱱ ᱛᱟᱵᱚᱱ ᱢᱮ, ᱟᱹᱭᱩᱨᱤᱭᱟᱹ ᱞᱮᱠᱟᱛᱮ᱾ ᱟᱫᱚᱧ ᱢᱮᱱᱫᱟ, ᱦᱮᱸ, ᱡᱚᱠᱷᱚᱱ ᱢᱚᱱᱮ ᱨᱮᱢᱟ ᱚᱱᱟ ᱢᱟ ᱢᱮᱱᱟᱜ ᱜᱮ, ᱛᱟᱦᱞᱮ ᱟᱫᱚ ᱛᱟᱦᱞᱮ ᱟᱨ ᱛᱟᱨᱯᱚᱨᱮ ᱫᱚ ᱛᱟᱦᱞᱮ ᱟᱵᱚᱨᱮᱱ ᱥᱩᱛᱨᱮᱛ ᱞᱮᱠᱟ ᱛᱮᱫᱚ ᱚᱠᱚᱭᱮ ᱛᱟᱦᱮᱱᱟ? ᱟᱫᱚ ᱛᱟᱦᱞᱮ ᱱᱮ ᱦᱚᱲ ᱜᱮ ᱢᱮᱱ ᱦᱩᱭᱩᱜ ᱠᱟᱱᱟ, ᱵᱟᱝ, ᱛᱟᱦᱞᱮ ᱞᱚᱵᱚ ᱵᱟᱹᱵᱩ, ᱟᱢ ᱜᱮ ᱛᱟᱦᱮᱱ ᱢᱮ᱾ ᱵᱮᱨᱮᱫ ᱠᱮᱫ ᱛᱟᱵᱚᱱᱟᱯᱮ᱾ ᱦᱮᱸ, ᱵᱮᱨᱮᱫ ᱠᱮᱫᱟᱞᱮ᱾ ᱟᱫᱚ ᱚᱸᱰᱮᱱᱟᱜ ᱧᱩᱛᱩᱢ ᱫᱚᱞᱮ ᱮᱢᱟᱫᱟ ᱡᱮ ᱥᱤᱧ ᱵᱚᱸᱜᱟ ᱪᱮᱫ ᱞᱮᱠᱟ ᱥᱮᱸᱜᱮᱞᱮ ᱛᱤᱭᱮᱫᱟ, ᱢᱟᱨᱥᱟᱞᱮ ᱪᱷᱩᱲᱭᱟᱹᱣ ᱮᱫᱟ, ᱥᱮᱸᱜᱮᱞᱮ ᱛᱤᱛᱤ ᱠᱟᱱᱟᱭ, ᱛᱟᱦᱞᱮ ᱟᱵᱚ ᱦᱚᱸᱛᱚ ᱡᱟᱦᱟᱸ ᱛᱤᱱᱟᱹᱜ ᱢᱟᱹᱱᱢᱤ ᱛᱟᱞᱟᱨᱮ ᱜᱮᱭᱟᱱ ᱵᱚᱱ ᱛᱤᱭᱮᱫᱟ, ᱛᱟᱦᱞᱮ ᱱᱩᱠᱩ ᱫᱚ ᱥᱤᱧ ᱵᱚᱸᱜᱟ ᱞᱮᱠᱟ ᱵᱚᱱ ᱠᱟᱹᱢᱤ ᱠᱟᱱᱟ᱾ ᱛᱟᱦᱞᱮ ᱟᱵᱚ ᱫᱚ ᱜᱮᱭᱟᱱ ᱯᱟᱥᱱᱟᱣ ᱦᱚᱲ ᱠᱟᱱᱟ ᱵᱚᱱ᱾ ᱛᱟᱦᱞᱮ ᱟᱵᱚ ᱫᱚ ᱚᱱᱟ ᱦᱚᱛᱮᱡ ᱛᱮ ᱚᱱᱟ ᱨᱮᱱᱟᱜ ᱢᱟᱰᱣᱟ ᱨᱮᱱᱟᱜ ᱧᱩᱛᱩᱢ ᱫᱚ ᱦᱩᱭᱱᱟ ᱜᱮᱭᱟᱱ ᱛᱤᱛᱤ ᱵᱩᱨᱩ ᱢᱟᱰᱮ᱾ ᱟᱪᱪᱷᱟ, ᱟᱫᱚ ᱱᱤᱛ ᱫᱷᱟᱹᱨᱤᱡ ᱛᱮ ᱚᱱᱟ ᱢᱚᱬᱮ ᱡᱮᱞᱟ ᱨᱮᱱ ᱜᱮ ᱢᱮᱱᱟᱜ ᱯᱮᱭᱟ ᱥᱮ ᱮᱴᱟᱜ ᱯᱚᱱᱚᱛ ᱨᱮᱱ ᱦᱚᱸᱠᱚ ᱥᱮᱞᱮᱫ ᱟᱠᱟᱱᱟ? ᱮᱴᱟᱜ ᱯᱚᱱᱚᱛ ᱨᱮᱱ ᱫᱚ ᱦᱟᱸᱜ ᱟᱹᱣᱨᱤ ᱞᱮ ᱥᱮᱞᱮᱫ ᱫᱟᱲᱮᱭᱟᱠᱚᱣᱟ᱾ ᱡᱚᱛᱚ ᱦᱚᱲ ᱫᱚ ᱜᱨᱤᱱ ᱥᱤᱜᱱᱮᱞ ᱜᱮᱠᱚ ᱮᱢ ᱮᱫᱟ ᱡᱮ ᱟᱞᱮ ᱴᱷᱤᱠ ᱛᱤᱥ ᱯᱮ ᱦᱤᱡᱩᱜ ᱠᱟᱱᱟ᱾ ᱩᱲᱤᱥᱥᱟ ᱨᱮᱱ ᱦᱚᱸᱠᱚ ᱢᱮᱱᱫᱟ, ᱡᱷᱟᱲᱠᱷᱚᱸᱰ ᱨᱮᱱ ᱦᱚᱸᱠᱚ ᱢᱮᱱᱫᱟ᱾ ᱟᱫᱚ ᱱᱤᱛᱚᱜ ᱫᱚ ᱵᱟᱸᱠᱩᱲᱟ ᱡᱮᱞᱟ ᱠᱩᱢᱩᱴ ᱵᱮᱨᱮᱫ ᱦᱩᱭ ᱠᱟᱱᱟ᱾ ᱟᱨ ᱱᱟᱛᱮ ᱡᱟᱦᱟᱸ ᱫᱚ ᱯᱚᱥᱪᱤᱢ ᱢᱮᱫᱽᱱᱤᱯᱩᱨ ᱡᱮᱞᱟ ᱠᱩᱢᱩᱴ ᱵᱮᱨᱮᱫ ᱦᱩᱭ ᱠᱟᱱᱟ ᱟᱨ ᱯᱩᱨᱩᱞᱤᱭᱟᱹ ᱡᱮᱞᱟ ᱠᱩᱢᱩᱴ ᱵᱮᱨᱮᱫ ᱦᱩᱭ ᱮᱱᱟ᱾ ᱚᱱᱟᱨᱮ ᱛᱤᱱᱟᱹᱜ ᱜᱟᱱ ᱟᱯᱮ ᱞᱮᱠᱟᱱ ᱠᱚ ᱡᱟᱦᱟᱸᱭ ᱠᱚᱯᱮ ᱵᱤᱱᱛᱤ ᱵᱟᱠᱷᱮᱲ ᱯᱮ ᱯᱟᱥᱱᱟᱣᱮᱫ ᱛᱟᱵᱚᱱᱟ, ᱩᱱᱠᱩ ᱛᱤᱱᱟᱹᱜ ᱜᱟᱱ ᱢᱮᱱᱟᱜ ᱯᱮᱭᱟ? ᱦᱮᱸ, ᱵᱟᱸᱠᱩᱲᱟ ᱡᱮᱞᱟ ᱨᱮᱱᱟᱜ ᱨᱮ ᱥᱮᱴᱮᱨ ᱠᱚ ᱛᱟᱦᱮᱸ ᱠᱟᱱᱟ ᱯᱨᱟᱭ 25 ᱡᱚᱱ ᱜᱩᱨᱩ ᱠᱚ᱾ ᱟᱪᱪᱷᱟ᱾ ᱩᱱᱠᱩ ᱠᱚ ᱟᱛᱮᱫ ᱢᱚᱬᱮ ᱦᱚᱲ ᱢᱟᱱᱮ ᱵᱚᱰᱤ ᱨᱮ ᱫᱚᱦᱚ ᱦᱩᱭ ᱠᱟᱱᱟ᱾ ᱪᱮᱫᱟᱜ ᱥᱮ ᱟᱹᱛᱩ ᱢᱚᱬᱮ ᱦᱚᱲ ᱛᱮᱠᱚ ᱪᱟᱞᱟᱣ ᱠᱷᱟᱡ ᱟᱵᱚ ᱦᱚᱸ ᱡᱮᱞᱟ ᱦᱚᱸ ᱢᱚᱬᱮ ᱦᱚᱲ ᱛᱮᱜᱮ ᱵᱚᱱ ᱪᱟᱞᱟᱣᱟ᱾ ᱟᱪᱪᱷᱟ᱾ ᱱᱚᱣᱟ ᱜᱮ ᱢᱟᱱᱮ ᱴᱳᱴᱟᱞ ᱛᱟᱦᱚᱞᱮ ᱯᱚᱥᱪᱤᱢ ᱵᱟᱝᱞᱟ ᱯᱚᱱᱚᱛ ᱨᱮ ᱛᱤᱱᱟᱹᱜ ᱜᱟᱱ ᱟᱯᱮ ᱚᱱᱠᱟ ᱜᱩᱨᱩ ᱯᱮ ᱢᱤᱫ ᱴᱷᱮᱱ ᱯᱮ ᱡᱚᱯᱲᱟᱣ ᱟᱠᱟᱱᱟ? ᱱᱤᱛ ᱞᱮᱠᱟ ᱛᱮᱫᱚ ᱢᱟᱱᱮ ᱩᱱᱟᱹᱜ ᱜᱚᱴᱟ ᱫᱚ ᱟᱹᱣᱨᱤ ᱞᱮ ᱯᱟᱥᱱᱟᱜᱼᱟ ᱛᱚ᱾ ᱱᱚᱜᱼᱚᱭ ᱜᱟᱯᱟ ᱢᱮᱭᱟᱝ ᱜᱮ ᱡᱟᱦᱟᱸ ᱫᱚ ᱱᱚᱣᱟ ᱱᱚᱜᱼᱚᱭ ᱫᱩᱨᱜᱟᱯᱩᱨ ᱠᱷᱚᱱ ᱜᱮᱞᱮ ᱮᱛᱚᱦᱚᱵ ᱮᱫᱟ ᱦᱟᱸᱜ ᱱᱚᱨᱛᱷ ᱵᱮᱝᱜᱚᱞ ᱥᱟᱸᱜᱷᱟᱨ᱾ ᱟᱪᱪᱷᱟ, ᱟᱪᱪᱷᱟ, ᱟᱪᱪᱷᱟ᱾ ᱟᱹᱰᱤ ᱟᱹᱰᱤ ᱥᱟᱨᱦᱟᱣ᱾ ᱛᱟᱨ ᱢᱟᱱᱮ ᱟᱵᱚᱣᱟᱜ ᱜᱟᱶᱛᱟ ᱢᱤᱫᱴᱮᱱ ᱵᱮᱨᱮᱫ ᱟᱠᱟᱱᱟ, ᱜᱩᱨᱩ ᱠᱚᱣᱟᱜ ᱡᱟᱦᱟᱸᱭ ᱠᱚᱠᱚ ᱵᱤᱱᱛᱤ ᱜᱩᱨᱩ ᱠᱟᱱ ᱛᱟᱵᱚᱱᱟ, ᱠᱟᱨᱟᱢ ᱜᱩᱨᱩ ᱠᱟᱱᱟ ᱠᱚ, ᱱᱩᱠᱩ ᱠᱚᱣᱟᱜ ᱢᱤᱫᱴᱮᱱ ᱢᱟᱰᱮᱨ ᱯᱮ ᱵᱮᱨᱮᱫ ᱟᱠᱟᱫ ᱛᱟᱵᱚᱱᱟ᱾ ᱟᱹᱰᱤ ᱟᱹᱰᱤ ᱥᱟᱨᱦᱟᱣ ᱟᱨ ᱢᱟᱱ ᱢᱟᱱᱚᱛ ᱡᱚᱦᱟᱨ᱾ ᱢᱟ ᱡᱚᱦᱟᱨ᱾ ᱥᱮᱫᱟᱭ ᱠᱷᱚᱱᱟᱜ ᱟᱵᱚᱣᱟᱜ ᱯᱟᱨᱚᱢᱮᱱ ᱤᱝᱨᱮᱡᱤ 7 ᱟᱨ 8 ᱮᱯᱨᱤᱞ 2023 ᱦᱤᱞᱳᱜ ᱡᱚᱞ ᱡᱚᱝᱜᱚᱞ ᱡᱚᱢᱤ ᱠᱟᱛᱷᱟ ᱵᱮᱵᱚᱦᱟᱨᱤ ᱢᱟᱱᱚᱛᱟᱱ ᱠᱚᱢᱟᱨᱟᱢ ᱵᱷᱤᱢ ᱩᱱᱤᱭᱟᱜ ᱥᱚᱦᱤᱫ ᱫᱤᱵᱚᱥ ᱢᱟᱱᱟᱣ ᱵᱟᱛᱟᱣ ᱵᱟᱠᱷᱨᱟ ᱚᱡᱚᱫᱤᱭᱟᱹ ᱵᱩᱨᱩ ᱨᱮ 2 ᱫᱤᱱ ᱨᱮᱱᱟᱜ ᱟᱛᱳ ᱥᱟᱸᱜᱷᱟᱨ ᱠᱟᱛᱮ ᱚᱡᱚᱫᱤᱭᱟᱹ ᱵᱩᱨᱩ ᱵᱟᱧᱪᱟᱣ ᱨᱮᱱᱟᱜ ᱪᱮᱸᱜᱷᱟᱣᱱᱟ ᱠᱟᱹᱢᱤ ᱦᱩᱭ ᱥᱟᱹᱛ ᱮᱱᱟ᱾ ᱵᱩᱨᱩ ᱪᱚᱴ ᱨᱮᱱᱟᱜ ᱟᱭᱢᱟ ᱟᱛᱳ ᱡᱮᱞᱮᱠᱟ ᱫᱷᱟᱱ ᱪᱟᱹᱴᱟᱹᱱᱤ, ᱪᱷᱟᱛᱨᱟ ᱨᱟᱪᱟᱨᱟ, ᱩᱥᱩᱞ ᱰᱩᱝᱨᱤ, ᱠᱟᱹᱨᱤ ᱡᱷᱟᱨᱱᱟ, ᱮᱫᱮᱞ ᱵᱮᱲᱟ, ᱤᱪᱟᱹᱜ ᱠᱚᱴᱚᱜ, ᱰᱩᱝᱨᱤᱰᱤ, ᱰᱮᱞᱤᱵᱟᱨᱩ, ᱨᱩᱜᱽᱲᱩ ᱜᱷᱩᱴᱩ, ᱪᱩᱱᱠᱩᱲᱤ, ᱥᱟᱱᱟᱢ ᱟᱛᱳ ᱜᱮ ᱪᱮᱸᱜᱷᱟᱣᱱᱟ ᱠᱟᱛᱷᱟ ᱠᱚ ᱥᱮᱴᱮᱨ ᱠᱮᱫᱟ᱾ ᱱᱚᱣᱟ ᱥᱟᱸᱜᱷᱟᱨ ᱠᱟᱹᱢᱤ ᱨᱮ 100 ᱛᱤᱨᱞᱟᱹ ᱟᱭᱳ ᱛᱮᱠᱚ ᱢᱮᱥᱟ ᱟᱭᱢᱟ ᱟᱛᱳ ᱨᱮᱱ ᱜᱨᱟᱢ ᱥᱚᱵᱷᱟ ᱠᱷᱚᱱ ᱠᱚ ᱥᱮᱞᱮᱫ ᱞᱮᱱᱟ᱾ ᱱᱚᱣᱟ ᱠᱟᱹᱢᱤ ᱦᱚᱨᱟ ᱫᱚ ᱯᱨᱚᱠᱤᱛᱤ ᱵᱟᱧᱪᱟᱣ ᱟᱨ ᱟᱹᱫᱤᱵᱟᱹᱥᱤ ᱵᱟᱧᱪᱟᱣ ᱢᱚᱧᱪᱚ ᱠᱷᱚᱱ ᱥᱟᱹᱛ ᱥᱟᱯᱲᱟᱣ ᱦᱩᱭ ᱞᱮᱱᱟ᱾ ᱠᱟᱹᱢᱤ ᱦᱚᱨᱟ ᱨᱮ ᱥᱟᱶᱛᱮ ᱠᱚ ᱛᱟᱲᱟᱢ ᱞᱮᱫᱟ ᱢᱟᱱᱚᱛᱟᱱ ᱯᱨᱚᱯᱷᱮᱥᱚᱨ ᱥᱚᱥᱤᱠᱟᱱᱛᱚ ᱢᱩᱨᱢᱩ, ᱨᱟᱡᱮᱱ ᱴᱩᱰᱩ, ᱫᱤᱥᱚᱢ ᱥᱩᱥᱟᱹᱨᱤᱭᱟᱹ, ᱨᱟᱡᱮᱥᱣᱚᱨ ᱴᱩᱰᱩ, ᱡᱚᱭᱮᱱᱴ ᱠᱚᱱᱵᱷᱮᱱᱟᱨ ᱢᱚᱧᱪᱚ, ᱩᱯᱮᱱ ᱴᱩᱰᱩ, ᱟᱹᱫᱤᱵᱟᱹᱥᱤ ᱠᱚᱞᱭᱟᱱ ᱥᱚᱢᱤᱛᱤ, ᱨᱟᱢᱯᱚᱫᱚ ᱥᱤᱝ ᱥᱚᱨᱫᱟᱨ, ᱫᱷᱤᱨᱮᱱ ᱪᱚᱬᱮ, ᱥᱩᱛᱨᱮᱛ ᱢᱚᱧᱪᱚ, ᱜᱚᱱᱮᱥ ᱢᱟᱨᱟᱱᱰᱤ, ᱡᱩᱣᱟᱹᱱ ᱚᱱᱚᱞᱤᱭᱟᱹ ᱜᱟᱶᱛᱟ, ᱵᱟᱜᱽᱢᱩᱱᱰᱤ ᱢᱩᱞᱩᱠ ᱯᱟᱨᱜᱟᱱᱟ ᱵᱟᱵᱟ ᱱᱩᱠᱩᱞ ᱪᱚᱱᱫᱨᱚ ᱵᱟᱥᱠᱮ ᱥᱟᱶᱛᱮ ᱢᱚᱧᱪᱚ ᱨᱮᱱ ᱟᱭᱢᱟ ᱥᱚᱦᱮᱫ ᱠᱚ᱾ ᱚᱡᱚᱫᱤᱭᱟᱹ ᱵᱩᱨᱩ ᱪᱚᱴ ᱠᱷᱚᱱ ᱥᱟᱹᱜᱩᱱ ᱠᱷᱚᱵᱚᱨᱤᱭᱟᱹ ᱩᱞᱟᱹᱱ ᱪᱚᱱᱫᱨᱚ ᱢᱩᱨᱢᱩ᱾ ᱛᱤᱦᱤᱧ ᱟᱹᱫᱤᱵᱟᱹᱥᱤ ᱵᱟᱪᱟᱣ ᱯᱨᱚᱠᱨᱤᱛᱤ ᱵᱟᱪᱟᱣ ᱢᱚᱧᱪᱚ ᱯᱟᱦᱴᱟ ᱠᱷᱚᱱ ᱱᱚᱣᱟ ᱟᱡᱚᱫᱤᱭᱟᱹ ᱵᱩᱨᱩ ᱨᱮ ᱡᱟᱦᱟᱸ ᱛᱤᱱᱟᱹᱜ ᱟᱹᱛᱩ ᱴᱚᱞᱟ ᱢᱮᱱᱟᱜᱼᱟ, ᱥᱟᱱᱟᱢ ᱟᱹᱛᱩ ᱴᱚᱞᱟ ᱨᱮᱜᱮ ᱡᱚᱝᱜᱚᱞ ᱥᱮᱵᱟ ᱯᱚᱫᱚᱡᱟᱛᱨᱟ ᱨᱮᱱᱟᱜ ᱢᱤᱫᱴᱮᱱ ᱠᱟᱹᱢᱤ ᱦᱚᱨᱟ ᱠᱩᱨᱩᱢᱩᱴᱩ ᱠᱟᱱᱟ, ᱥᱟᱹᱛ ᱥᱟᱯᱲᱟᱣ ᱠᱟᱱᱟ᱾ ᱟᱭᱢᱟ ᱜᱚᱴᱮᱱ ᱟᱹᱛᱩ ᱞᱮ ᱫᱟᱬᱟ ᱠᱮᱫᱟ᱾ ᱱᱚᱣᱟ ᱡᱚᱝᱜᱚᱞ ᱥᱮᱵᱟ ᱯᱨᱚᱠᱚᱞᱯᱚ, ᱡᱟᱦᱟᱸ ᱡᱚᱝᱜᱚᱞ ᱥᱮᱵᱟ ᱯᱚᱫᱚᱡᱟᱛᱨᱟ, ᱱᱚᱣᱟ ᱨᱮᱱᱟᱜ ᱢᱩᱞ ᱮᱱᱮᱢ ᱫᱚ ᱦᱩᱭᱩᱜ ᱠᱟᱱᱟ ᱡᱮ ᱱᱚᱜᱼᱚᱭ ᱡᱮ ᱟᱵᱚᱣᱟᱜ ᱵᱤᱨ ᱵᱩᱨᱩ ᱫᱟᱨᱮ ᱱᱟᱹᱲᱤ ᱛᱟᱞᱟᱨᱮ ᱟᱹᱰᱤ ᱥᱮᱫᱟᱭ ᱠᱷᱚᱱ ᱜᱤᱨᱟᱹᱵᱟᱹᱥᱤ ᱠᱟᱛᱮ ᱢᱮᱱᱟᱜ ᱵᱚᱱᱟ᱾ ᱟᱵᱚᱨᱮᱱ ᱟᱹᱰᱤ ᱥᱮᱫᱟᱭ ᱨᱮᱱ ᱢᱟᱨᱮ ᱦᱟᱯᱲᱟᱢ ᱠᱚ ᱚᱸᱰᱮ ᱢᱟᱱᱮ ᱵᱤᱨ ᱵᱩᱨᱩ ᱛᱟᱞᱟ ᱨᱮᱠᱚ ᱢᱟᱱᱮ ᱟᱠᱚᱣᱟᱜ ᱥᱚᱥᱱᱚᱜ ᱥᱮ ᱟᱠᱚᱣᱟᱜ ᱥᱟᱶᱛᱟ, ᱢᱟᱱᱮ ᱟᱵᱚᱣᱟᱜ ᱥᱟᱶᱛᱟ ᱠᱚ ᱡᱤᱭᱟᱹᱲ ᱫᱚᱦᱚ ᱞᱮᱫᱟ᱾ ᱟᱨ ᱛᱮᱦᱮᱧ ᱟᱵᱚ ᱱᱚᱰᱮ ᱜᱮ ᱢᱮᱱᱟᱜ ᱵᱚᱱᱟ᱾ ᱢᱮᱱᱠᱷᱟᱱ ᱧᱮᱞ ᱦᱩᱭᱩᱜ ᱠᱟᱱᱟ ᱡᱮ ᱱᱟᱦᱟᱜ ᱚᱠᱛᱚ ᱨᱮ ᱟᱭᱢᱟ ᱞᱮᱠᱟᱱᱟᱜ ᱟᱱᱟᱴ ᱥᱤᱨᱡᱟᱹᱜ ᱠᱟᱱᱟ, ᱡᱟᱦᱟᱸᱭ ᱠᱚ ᱟᱵᱚ ᱱᱚᱣᱟ ᱵᱤᱨ ᱵᱩᱨᱩ ᱫᱟᱨᱮ ᱱᱟᱹᱲᱤ ᱨᱮ ᱜᱤᱨᱟᱹᱵᱟᱹᱥᱤ ᱠᱟᱛᱮ ᱢᱮᱱᱟᱜ ᱵᱚᱱᱟ᱾ ᱱᱚᱣᱟ ᱡᱚᱝᱜᱚᱞ ᱥᱮᱵᱟ ᱯᱚᱫᱚᱡᱟᱛᱨᱟ ᱡᱟᱦᱟᱸ ᱠᱟᱱᱟ, ᱚᱱᱟ ᱯᱚᱫᱚᱡᱟᱛᱨᱟ ᱛᱟᱞᱟᱛᱮ ᱱᱚᱣᱟ ᱵᱟᱨᱛᱟ ᱞᱮ ᱮᱢ ᱞᱟᱹᱜᱤᱫᱚᱜ ᱠᱟᱱᱟ ᱡᱮ ᱱᱚᱣᱟ ᱵᱤᱨ ᱵᱩᱨᱩ ᱨᱮ ᱡᱟᱛᱮ ᱥᱮᱸᱜᱮᱞ ᱟᱞᱚ ᱫᱷᱚᱨᱟᱜ ᱢᱟ᱾ ᱟᱨ ᱚᱱᱟ ᱥᱟᱶ ᱥᱟᱶᱛᱮ ᱚᱱᱮ ᱡᱮ ᱡᱟᱦᱟᱸᱭ ᱠᱚᱨᱯᱳᱨᱮᱴ ᱠᱚ, ᱡᱟᱦᱟᱸᱭ ᱫᱚ ᱟᱡᱚᱫᱤᱭᱟᱹ ᱵᱩᱨᱩ ᱪᱮᱛᱟᱱ ᱨᱮ ᱱᱚᱡᱚᱨ ᱠᱚ ᱮᱢ ᱠᱟᱫᱟ, ᱡᱟᱦᱟᱸᱭ ᱠᱚ ᱢᱮᱱ ᱮᱫᱟ ᱡᱮ ᱱᱚᱰᱮ ᱴᱩᱞᱫᱟ ᱯᱟᱢᱯ ᱥᱴᱳᱨᱮᱡᱽ ᱯᱨᱚᱡᱮᱠᱴ ᱥᱮ ᱚᱱᱟ ᱥᱟᱶ ᱥᱟᱶᱛᱮ ᱵᱟᱫᱩ ᱱᱟᱞᱟ ᱮᱵᱚᱝ ᱠᱟᱱᱴᱷᱟᱲ ᱡᱟᱱᱟ ᱨᱮ ᱯᱮᱭᱟ ᱯᱮᱭᱟ ᱯᱨᱚᱡᱮᱠᱴ ᱠᱚ ᱛᱮᱭᱟᱨᱟ ᱟᱨ ᱚᱱᱟ ᱯᱨᱚᱡᱮᱠᱴ ᱛᱟᱞᱟᱛᱮ ᱱᱟᱠᱤ ᱰᱮᱵᱷᱞᱚᱯᱢᱮᱱᱴ ᱠᱚ ᱠᱚᱨᱟᱣᱟ᱾ ᱟᱨ ᱱᱚᱰᱮᱱ ᱠᱚ ᱡᱟᱦᱟᱸᱭ ᱟᱵᱚᱨᱮᱱ ᱟᱹᱫᱤᱵᱟᱹᱥᱤ ᱢᱮᱱᱟᱜ ᱠᱚᱣᱟ, ᱡᱟᱦᱟᱸᱭ ᱫᱚ ᱥᱟᱱᱛᱟᱲ ᱢᱮᱱᱟᱜ ᱠᱚᱣᱟ, ᱩᱱᱠᱩ ᱱᱚᱰᱮ ᱠᱷᱚᱱ ᱞᱟᱜᱟ ᱰᱤᱜᱽᱞᱟᱹᱣ ᱨᱮᱱᱟᱜ ᱢᱤᱫᱴᱮᱱ ᱠᱩᱨᱩᱢᱩᱴᱩ ᱠᱚ ᱥᱟᱵ ᱟᱠᱟᱫᱟ᱾ ᱱᱮᱜᱼᱮ ᱱᱤᱭᱟᱹ ᱛᱮᱦᱮᱧ ᱱᱚᱣᱟ ᱡᱟᱦᱟᱸ ᱡᱚᱝᱜᱚᱞ ᱥᱮᱵᱟ ᱯᱚᱫᱚᱡᱟᱛᱨᱟ, ᱱᱚᱣᱟ ᱯᱚᱫᱚᱡᱟᱛᱨᱟ ᱛᱟᱞᱟᱛᱮ ᱟᱞᱮ ᱱᱤᱭᱟᱹ ᱵᱟᱨᱛᱟ ᱞᱮ ᱮᱢ ᱦᱚᱪᱚᱭᱮᱫᱟ ᱡᱮ ᱟᱡᱚᱫᱤᱭᱟᱹ ᱵᱩᱨᱩ ᱨᱮᱱ ᱥᱟᱱᱟᱢ ᱥᱟᱱᱛᱟᱲ ᱠᱚ ᱡᱩᱢᱤᱫ ᱠᱟᱱᱟ, ᱩᱱᱠᱩ ᱠᱚ ᱪᱮᱸᱜᱷᱟᱣ ᱠᱟᱱᱟ᱾ ᱟᱨ ᱱᱚᱣᱟ ᱟᱡᱚᱫᱤᱭᱟᱹ ᱵᱩᱨᱩ ᱨᱮ ᱡᱮᱢᱚᱱ ᱥᱮᱸᱜᱮᱞ ᱠᱷᱚᱱ ᱟᱞᱮ ᱱᱚᱣᱟ ᱞᱮ ᱵᱟᱧᱪᱟᱣᱟ, ᱚᱱᱠᱟᱜᱮ ᱡᱟᱦᱟᱸᱭ ᱫᱚ ᱠᱚᱨᱯᱳᱨᱮᱴ ᱠᱟᱱᱟ ᱠᱚ, ᱡᱟᱦᱟᱸᱭ ᱫᱚ ᱯᱩᱸᱡᱤᱯᱩᱛᱤ ᱠᱟᱱᱟ, ᱩᱱᱠᱩ ᱴᱷᱮᱱ ᱠᱷᱚᱱ ᱦᱚᱸ ᱱᱚᱣᱟ ᱟᱡᱚᱫᱤᱭᱟᱹ ᱵᱩᱨᱩ ᱵᱟᱧᱪᱟᱣ ᱫᱚᱦᱚᱭᱟᱞᱮ᱾ ᱟᱨ ᱚᱱᱟ ᱥᱟᱶ ᱥᱟᱶᱛᱮ ᱛᱟᱢᱟᱢ ᱡᱟᱦᱟᱸ ᱛᱤᱱᱟᱹᱜ ᱟᱹᱛᱩ ᱴᱚᱞᱟ ᱢᱮᱱᱟᱜᱼᱟ, ᱚᱸᱰᱮ ᱠᱷᱚᱱ 12 ᱠᱷᱚᱱ ᱡᱟᱹᱥᱛᱤ ᱟᱨᱠᱤ ᱡᱩᱣᱟᱹᱱ ᱵᱟᱹᱵᱩ ᱢᱟᱹᱭ ᱛᱟᱠᱚ ᱟᱛᱮᱫ ᱡᱚᱝᱜᱚᱞ ᱥᱮᱵᱟ ᱡᱟᱦᱟᱸ ᱫᱚᱞ, ᱚᱱᱟ ᱥᱮᱵᱟ ᱫᱚᱞ ᱛᱮᱭᱟᱨ ᱦᱩᱭᱩᱜᱼᱟ, ᱡᱟᱦᱟᱸᱭ ᱠᱚᱣᱟᱜ ᱠᱟᱹᱢᱤ ᱠᱟᱱᱟ ᱡᱮ ᱚᱱᱟ ᱵᱤᱨ ᱵᱩᱨᱩ ᱫᱟᱨᱮ ᱱᱟᱹᱲᱤ ᱪᱮᱛᱟᱱ ᱱᱚᱡᱚᱨ ᱫᱚᱦᱚ ᱮᱵᱚᱝ ᱥᱮᱸᱜᱮᱞ ᱡᱟᱛᱮ ᱟᱞᱚ ᱫᱷᱚᱨᱟᱜ ᱢᱟ, ᱟᱨ ᱥᱟᱶ ᱥᱟᱶᱛᱮ ᱡᱟᱦᱟᱸᱭ ᱠᱚ ᱥᱚᱲᱚᱡᱚᱱᱛᱨᱚᱭᱮᱫᱟ ᱩᱱᱠᱩ ᱵᱤᱨᱩᱫᱽ ᱨᱮ ᱥᱚᱪᱮᱛᱚᱱ ᱮᱵᱚᱝ ᱡᱩᱢᱤᱫ ᱛᱮᱭᱟᱨ ᱨᱮᱱᱟᱜ ᱢᱤᱫᱴᱮᱱ ᱠᱩᱨᱩᱢᱩᱴᱩ ᱚᱸᱰᱮ ᱥᱟᱵ ᱥᱟᱹᱛ ᱥᱟᱯᱲᱟᱣ ᱠᱟᱱᱟ᱾ ᱱᱤᱭᱟᱹ 2 ᱫᱤᱱ ᱠᱟᱱᱟ᱾ ᱵᱟᱲᱟᱭ ᱜᱮᱭᱟᱵᱚᱱ ᱠᱩᱢᱟᱨᱟᱢ ᱵᱷᱤᱢ, ᱡᱟᱦᱟᱸᱭ ᱫᱚ ᱟᱹᱰᱤ ᱥᱮᱫᱟᱭ ᱨᱮ 1940 ᱥᱟᱞ ᱨᱮ ᱡᱟᱦᱟᱸᱭ ᱯᱩᱭᱞᱟᱹ ᱱᱚᱣᱟ ᱢᱟᱱᱮ ᱡᱚᱞ ᱡᱚᱝᱜᱚᱞ ᱡᱚᱢᱤᱱ ᱵᱟᱧᱪᱟᱣ ᱨᱮᱱᱟᱜ ᱠᱟᱛᱷᱟᱭ ᱞᱟᱹᱭᱫᱟ᱾ ᱡᱩᱫᱤᱭᱳ ᱵᱚᱱ ᱵᱟᱲᱟᱭᱟ ᱚᱱᱟ ᱠᱷᱚᱱ ᱞᱟᱦᱟ ᱟᱵᱚᱨᱮᱱ ᱵᱟᱵᱟ ᱛᱤᱞᱠᱟᱹ ᱢᱟᱹᱡᱷᱤ ᱟᱨ ᱵᱤᱨ ᱥᱤᱫᱩ ᱠᱟᱹᱱᱩ ᱥᱟᱶᱛᱮ ᱫᱷᱟᱹᱨᱛᱤ ᱵᱟᱵᱟ ᱵᱤᱨᱥᱟ ᱢᱩᱱᱰᱟ ᱱᱚᱣᱟ ᱵᱤᱨ ᱵᱩᱨᱩ ᱵᱟᱧᱪᱟᱣ ᱞᱟᱹᱜᱤᱫ, ᱡᱚᱞ ᱡᱚᱝᱜᱚᱞ ᱡᱚᱢᱤᱱ ᱵᱟᱧᱪᱟᱣ ᱞᱟᱹᱜᱤᱫ ᱠᱚ ᱞᱟᱹᱲᱦᱟᱹᱭ ᱞᱮᱫᱟ᱾ ᱚᱱᱟ ᱥᱟᱶ ᱥᱟᱶᱛᱮ ᱟᱞᱞᱩᱨᱤ ᱥᱤᱛᱟᱨᱟᱢ ᱨᱟᱡᱩ, ᱟᱵᱚ ᱡᱩᱫᱤ ᱵᱚᱱ ᱧᱮᱞᱟ ᱠᱩᱢᱟᱨᱟᱢ ᱵᱷᱤᱢ, ᱟᱨ ᱟᱨᱚ ᱢᱮᱱᱟᱜ ᱠᱚᱣᱟ ᱟᱭᱢᱟ, ᱵᱤᱨ ᱜᱩᱱᱰᱟᱫᱷᱩᱨ, ᱱᱩᱠᱩ ᱥᱟᱱᱟᱢ ᱜᱮ ᱟᱹᱫᱤᱵᱟᱹᱥᱤ ᱠᱟᱱᱟ ᱠᱚ ᱮᱵᱚᱝ ᱥᱟᱱᱟᱢ ᱜᱮᱠᱚ ᱞᱟᱹᱲᱦᱟᱹᱭ ᱞᱮᱱᱟ ᱢᱤᱫᱴᱮᱱ ᱠᱷᱟᱹᱛᱤᱨ ᱜᱮ, ᱚᱱᱟ ᱫᱚ ᱦᱩᱭᱩᱜ ᱠᱟᱱᱟ ᱡᱚᱞ ᱡᱚᱝᱜᱚᱞ ᱡᱚᱢᱤᱱ ᱵᱟᱧᱪᱟᱣ ᱦᱩᱭᱩᱜᱼᱟ, ᱟᱹᱫᱤᱵᱟᱹᱥᱤ ᱵᱟᱧᱪᱟᱣ ᱦᱩᱭᱩᱜᱼᱟ᱾ ᱱᱮᱜᱼᱮ ᱱᱤᱭᱟᱹ ᱵᱟᱨᱛᱟ ᱛᱮᱦᱮᱧ ᱟᱡᱚᱫᱤᱭᱟᱹ ᱵᱩᱨᱩ ᱨᱮᱱᱟᱜ ᱥᱟᱱᱟᱢ ᱴᱚᱴᱷᱟ ᱨᱮ ᱡᱟᱛᱮ ᱢᱟᱱᱮ ᱯᱟᱥᱱᱟᱜ ᱢᱟ ᱮᱵᱚᱝ ᱥᱟᱱᱛᱟᱲ ᱠᱚ ᱵᱚᱱ ᱡᱩᱢᱤᱫᱚᱜ ᱢᱟ ᱮᱵᱚᱝ ᱞᱟᱹᱲᱦᱟᱹᱭ ᱞᱟᱹᱜᱤᱫ ᱵᱚᱱ ᱛᱮᱭᱟᱨᱚᱜ ᱢᱟ᱾ ᱪᱮᱫᱟᱜ ᱥᱮ ᱱᱩᱠᱩ ᱠᱚᱨᱯᱳᱨᱮᱴ ᱫᱚ ᱠᱚᱢ ᱦᱚᱲ ᱵᱟᱝ ᱠᱟᱱᱟ ᱠᱚ, ᱱᱩᱠᱩ ᱟᱭᱢᱟ ᱞᱮᱠᱟᱱᱟᱜ ᱪᱷᱚᱞ ᱪᱟᱛᱩᱨᱤ ᱥᱮ ᱟᱵᱚ ᱯᱨᱚᱞᱳᱵᱷᱚᱱ ᱥᱮ ᱠᱟᱹᱣᱰᱤ ᱢᱩᱨᱟᱹᱭ ᱮᱢ ᱨᱮ ᱠᱟᱛᱮᱫ ᱱᱚᱣᱟ ᱟᱵᱚ ᱡᱟᱛᱮ ᱥᱚᱢᱢᱚᱛᱤ ᱵᱚᱱ ᱮᱢ ᱢᱟ, ᱡᱟᱛᱮ ᱩᱱᱠᱩ ᱠᱚᱨᱯᱳᱨᱮᱴ ᱠᱚ ᱢᱟᱱᱮ ᱠᱚᱨᱟᱣ ᱢᱟᱠᱚ ᱡᱮ ᱱᱚᱣᱟ ᱯᱨᱚᱡᱮᱠᱴ, ᱱᱮᱝᱠᱟ ᱢᱤᱫᱴᱮᱱ ᱪᱚᱠᱨᱟᱱᱛᱚ ᱠᱚ ᱪᱟᱹᱞᱩᱜ ᱠᱟᱱᱟ᱾ ᱦᱮᱸ, ᱱᱤᱭᱟᱹ ᱠᱚ ᱥᱚᱪᱮᱛᱚᱱ ᱞᱟᱹᱜᱤᱫ ᱮᱵᱚᱝ ᱡᱩᱢᱤᱫ ᱛᱟᱞᱟᱛᱮ ᱱᱚᱜᱼᱚ ᱱᱚᱣᱟ ᱟᱡᱚᱫᱤᱭᱟᱹ ᱵᱩᱨᱩ ᱵᱟᱧᱪᱟᱣ ᱞᱟᱹᱜᱤᱫ ᱜᱮ ᱛᱮᱦᱮᱧ ᱫᱚ ᱦᱩᱭᱩᱜ ᱠᱟᱱᱟ ᱡᱚᱝᱜᱚᱞ ᱥᱮᱵᱟ ᱢᱟᱱᱮ ᱯᱚᱫᱚᱡᱟᱛᱨᱟ ᱨᱮᱱᱟᱜ ᱠᱟᱱᱟ᱾ ᱟᱨ ᱱᱤᱭᱟᱹ ᱥᱟᱶ ᱥᱟᱶᱛᱮ আমি যে সমস্ত ওই কর্পোরেটের দালালরা, যারা কিনা আজকে এই অযোধ্যার বুকে প্রজেক্ট গড়ে তুলতে চাইছে, তাদেরকে এখান থেকে বার্তা দিতে চাই, কর্পোরেটের দালালরা আপনারা হুঁশিয়ার হন। ভাববেন না যে আদিবাসীরা সহজ সরল, ঠিকই আছে, কিন্তু তারা লড়াই করতে জানে না, এটা আপনারা কখনো ভুল ভাববেন না। আজ থেকে 1000 বছর আগে এই জল জঙ্গল জমিনকে বাঁচানোর জন্য কুমারাম ভীম, আল্লুরি সীতারাম রাজু, আমাদের ধরতি আবা বিরসা মুন্ডা, বাবা তিলকা মাঝি আর সিধু কানহু, তাদের রক্ত আমাদের শরীরে বইছে। তাই তারা, অর্থাৎ ওই যে কর্পোরেটের দালালরা যারা ভাবছে যে এই সমস্ত আদিবাসীরা বোকা, তাদের কাছ থেকে জল জঙ্গল জমির অধিকার ছিনিয়ে নেব, তাদের হুঁশিয়ারি জানাচ্ছি, মনে রাখবেন, এই তীর ধনুক শুধু কাঁধে ঝোলাবার নয়। যেদিন আদিবাসীরা ওই তীর ধনুকটাকে সামনে নিয়ে আসবে, আর যদি তাদের ওই তীরটাকে তারা সামনে তুলে ধরে, তাহলে সেই দিন কর্পোরেটের দালালরা একটাও জীবিত থাকবে না। এই হুঁশিয়ারি দিতে চাই আমি আজকের এই বার্তা থেকে। তার পাশাপাশি যারা সরকারে রয়েছেন, যারা কেন্দ্রীয় সরকার, রাজ্য সরকার, আমি তো বুঝতে পারি না। আজ 28 বছর ধরে রাষ্ট্রবিজ্ঞান চর্চা করছি, আমি জানি ডেমোক্রেসি কাকে বলে। ডেমোক্রেসি মানে কি শুধুমাত্র ওই বুর্জোয়াদের, পুঁজিপতিদের উন্নয়ন? ডেমোক্রেসি মানে হচ্ছে গ্রাসরুট লেভেলের প্রত্যেকটা মানুষ, প্রত্যেকটা জনজাতি, প্রত্যেকটা সম্প্রদায়, প্রত্যেকটা ধর্মের মানুষের সম উন্নয়ন। আজকে আপনারা মুষ্টিমেয় কতকগুলো কর্পোরেটের দালালগুলোকে, কর্পোরেট এবং পুঁজিপতির মানুষগুলোকে জন্য আজকে এই আদিবাসীদের জল জঙ্গল জমির অধিকার কেড়ে নিতে চাইছেন। কেমন সরকার আপনারা? দায়িত্ব নয় যে আদিবাসীদের, আপনারা সংবিধান পড়েননি? সংবিধানে কি লেখা আছে? সংবিধানে স্পষ্টভাবে আদিবাসীদের সংরক্ষণে তাদের বেঁচে থাকা, তাদের জল জঙ্গল জমির অধিকারের কথা লেখা আছে। 2006 বনাধিকার আইন কি বলছে? 2006 বনাধিকার আইন বলছে প্রত্যেকটা আদিবাসী গ্রাম যেটা বনগ্রাম, সেখানে গ্রাম সভা গড়ে উঠবে এবং গ্রাম সভার সম্মতি ছাড়া সেখানে কোনো কিছু করা যাবে না। এমনকি স্কুল, কলেজ, অফিস, আদালত করতে গেলেও গ্রাম সভার সম্মতির প্রয়োজন আছে। আর কি করে এখানে অযোধ্যার মতো একটা আদিবাসী ক্ষেত্রতে আপনারা কি করে সেই গ্রাম সভার সম্মতি ছাড়া আজকে এতগুলো প্রজেক্টের ছাড়পত্র দিলেন? এর জবাব কে দেবে? আপনারা ভাববেন না যে আদিবাসীদেরকে সামান্য কিছু অনুদান, কিছু ধামসা মাদল আর কিছু সুযোগ সুবিধা দিলেই তারা আপনাদেরকে সম্মতি দেবে। হুঁশিয়ারি দিয়ে জানাতে চাই, কেন্দ্রীয় সরকার, রাজ্য সরকার, এখনো সময় আছে, আপনারা প্রকৃতপক্ষে জন উন্নয়নে সামিল হন, আদিবাসীদের উন্নয়ন করুন, সবার উন্নয়ন করুন। কিন্তু যদি আপনারা আদিবাসীদের কাছ থেকে জল, জঙ্গল, জমিনের অধিকার ছিনিয়ে নিতে চাইছেন, তাহলে মনে রাখবেন, কোমারাম ভীম আরো জেগে উঠবে, সিধু কানহু বিরসা মুন্ডা আরো জেগে উঠবে, বাবা তিলকা মাঝি আরো জেগে উঠবে, আল্লুরি সীতারাম রাজু জেগে উঠবে, কোমারাম ভীম জেগে উঠবে। সমস্ত আদিবাসী বীর যোদ্ধারা আবার পুনরায় লড়াইয়ে সামিল হতে বাধ্য হবে। তাই জোড়হাতে আবেদন সরকারের কাছে, আপনারা নজর দিন, আদিবাসীদের দুঃখ দুর্দশা বুঝুন, তাদের উন্নয়ন করুন, স্কুল করুন, কলেজ করুন। ওই জমি জমা কেড়ে নিয়ে ওই কারখানার নামে, ডেভেলপমেন্টের নামে পুঁজিপতিদেরকে আর বড়লোক করবেন না, এই প্রার্থনা রইল এই জনসভা থেকে। সবাইকে হুলসাই ᱩᱞᱜᱩᱞᱟᱱ ᱡᱚᱦᱟᱨ᱾ ᱫᱟᱨᱩᱱ, ᱫᱟᱨᱩᱱ, ᱫᱟᱨᱩᱱ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱟᱨ ᱱᱤᱛ ᱫᱷᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ